ᱥᱟᱱᱟᱢ ᱠᱚᱜᱮ ᱡᱚᱦᱟᱨ᱾ ᱥᱮᱛᱟᱜ ᱥᱮᱛᱟᱜ ᱨᱮ ᱛᱮᱦᱮᱧᱟᱜ ᱵᱞᱚᱜ ᱵᱷᱤᱰᱤᱭᱳ ᱡᱚᱛᱚ ᱠᱚᱜᱮ ᱥᱟᱹᱜᱩᱱ ᱫᱟᱨᱟᱢ ᱫᱚᱦᱚᱭᱟ ᱥᱮ᱾ ᱟᱨ ᱱᱚᱜᱼᱚᱭ ᱟᱹᱰᱤ ᱪᱮᱦᱨᱟ ᱱᱚᱛᱮ ᱨᱮ ᱵᱩᱡᱷᱟᱹᱜ ᱠᱟᱱᱟ ᱥᱮ ᱪᱮᱬᱮ ᱠᱚ ᱟᱸᱡᱚᱢᱚᱜᱼᱟ ᱥᱮ, ᱛᱚ ᱠᱮᱢᱮᱨᱟ ᱨᱮ ᱠᱚ ᱩᱰᱟᱹᱣ ᱵᱟᱲᱟᱭ ᱠᱟᱱᱟ ᱠᱚ᱾ ᱠᱮᱢᱮᱨᱟ ᱨᱮ ᱟᱸᱡᱚᱢᱚᱜ ᱠᱟᱱᱟ ᱥᱮ ᱵᱟᱝ ᱚᱱᱟ ᱵᱟᱹᱧ ᱢᱮᱱ ᱠᱮᱭᱟ, ᱞᱮᱠᱤᱱ ᱤᱧ ᱟᱸᱡᱚᱢ ᱤᱧ ᱟᱹᱰᱤ ᱪᱮᱦᱨᱟ ᱵᱩᱡᱷᱟᱹᱜ ᱠᱟᱱᱟ ᱥᱮ᱾ ᱛᱚ ᱱᱚᱛᱮ ᱤᱭᱟᱹ ᱠᱟᱱᱟ ᱟᱨ ᱫᱟᱨᱮ ᱠᱚᱫᱚ ᱩᱱᱟᱹᱜ ᱵᱟᱹᱱᱩᱜᱼᱟ, ᱵᱟᱭ ᱛᱮᱦᱮᱧ ᱫᱚ ᱨᱤᱢᱤᱞ ᱥᱤᱛᱩᱝ ᱨᱤᱢᱤᱞ ᱥᱟᱶ ᱛᱮᱦᱮᱧ ᱞᱩᱜᱽᱲᱤ ᱠᱚᱧ ᱥᱟᱯᱷᱟᱭᱟ ᱢᱮᱱᱮᱫ ᱟᱹᱧ᱾ ᱟᱨ ᱟᱹᱰᱤ ᱫᱤᱱ ᱫᱤᱱ ᱯᱚᱨᱮ ᱵᱷᱟᱭ ᱵᱷᱤᱰᱤᱭᱳᱧ ᱥᱩᱴ ᱮᱫ, ᱪᱤᱠᱟᱹᱭᱟᱢ ᱵᱷᱟᱭ ᱥᱮ, ᱥᱚᱢᱚᱭ ᱠᱚ ᱵᱟᱝ ᱧᱟᱢᱚᱜ ᱠᱟᱱᱟ ᱚᱱᱟ ᱞᱟᱹᱜᱤᱫ ᱥᱮ᱾ ᱟᱨ ᱚᱲᱟᱜ ᱨᱮ ᱵᱟᱝ ᱛᱟᱦᱮᱸ ᱦᱩᱭᱩᱜ ᱠᱟᱱᱟ, ᱛᱚ ᱚᱱᱟ ᱨᱮ ᱵᱟᱭ ᱛᱟᱦᱮᱸ ᱠᱷᱟᱱ ᱫᱚ ᱤᱧ ᱦᱚᱸ ᱛᱚ ᱯᱷᱤᱞᱦᱟᱞ ᱟᱨ ᱛᱮᱦᱮᱧ ᱢᱟ ᱚᱲᱟᱜ ᱨᱮᱜᱮ ᱢᱤᱱᱟᱹᱧᱟ, ᱚᱱᱟ ᱞᱟᱹᱜᱤᱫ ᱪᱚᱞᱚ ᱢᱮᱱ ᱠᱟᱹᱴᱤᱡ ᱛᱮᱦᱮᱧ ᱫᱚ ᱵᱷᱤᱰᱤᱭᱳᱧ ᱥᱩᱴ ᱧᱚᱜᱟ ᱥᱮ᱾ ᱟᱨ ᱱᱚᱛᱮ ᱨᱮᱫᱚ ᱱᱚᱜᱼᱚᱭ ᱠᱟᱹᱴᱤᱡ ᱦᱮᱸ ᱥᱮ, ᱫᱟᱨᱮ ᱠᱚ ᱱᱚᱜᱼᱚ ᱱᱚᱝᱠᱟ ᱧᱮᱞᱚᱜ ᱠᱟᱱᱟ, ᱟᱹᱰᱤ ᱥᱮᱬᱟ ᱫᱟᱨᱮ ᱱᱚᱜᱼᱚᱭ ᱚᱱᱟ ᱢᱟ ᱠᱟᱹᱣᱨᱟᱹ ᱢᱟ᱾ ᱟᱨ ᱱᱤᱛᱚᱜ ᱫᱚ ᱵᱟᱞᱮ ᱡᱚᱢ ᱦᱟᱛᱟᱲᱮᱜᱼᱟ ᱥᱮ, ᱚᱱᱟ ᱞᱟᱹᱜᱤᱫ ᱱᱚᱜᱼᱚᱭ ᱪᱮᱛᱟᱱ ᱠᱷᱚᱱ ᱟᱹᱰᱤ ᱥᱮᱬᱟ ᱫᱟᱨᱮ ᱩᱛᱟᱹᱨ ᱟᱠᱟᱱ, ᱥᱮᱨᱢᱟ ᱫᱚ ᱥᱮᱴᱮᱨᱚᱜ ᱠᱟᱱ ᱞᱮᱠᱟ ᱧᱮᱞᱚᱜ ᱠᱟᱱᱟ᱾ ᱟᱨ ᱫᱟᱨᱮ ᱠᱚᱫᱚ ᱩᱱᱟᱹᱜ ᱵᱮᱥᱤ ᱵᱟᱹᱱᱩᱜᱼᱟ, ᱚᱱᱟ ᱵᱷᱟᱭ ᱠᱚᱢ ᱫᱷᱟᱨᱟ ᱜᱮ ᱱᱚᱜᱼᱚᱭ ᱛᱟᱹᱨᱤᱡ᱾ ᱟᱨ ᱵᱟᱦᱟ ᱦᱚᱸ ᱱᱤᱛᱚᱜ ᱩᱱᱟᱹᱜ ᱵᱮᱥ ᱴᱷᱤᱠ ᱵᱟᱹᱱᱩᱜᱼᱟ, ᱚᱱᱟ ᱵᱟᱦᱟᱜ ᱠᱟᱱᱟ, ᱱᱚᱣᱟ ᱚᱞᱨᱮᱰᱤ ᱱᱚᱣᱟ ᱵᱷᱤᱰᱤᱭᱳ ᱨᱮ ᱢᱮᱱᱟᱜᱼᱟ ᱵᱷᱟᱭ, ᱱᱚᱣᱟ ᱵᱟᱦᱟ᱾ ᱟᱨ ᱩᱱᱠᱩ ᱛᱟᱹᱨᱤᱡ ᱪᱮᱬᱮ ᱪᱮᱫ ᱞᱮᱠᱟ ᱠᱚ ᱩᱰᱟᱹᱣ ᱵᱟᱲᱟᱭ ᱠᱟᱱᱟ, ᱩᱱᱠᱩ ᱛᱟᱹᱨᱤᱡ ᱦᱟᱹᱱᱤ ᱩᱰᱟᱹᱣ ᱪᱟᱞᱟᱣᱮᱱᱟ᱾ ᱱᱚᱜᱼᱚᱭ ᱛᱟᱹᱨᱤᱡ ᱦᱟᱹᱱᱤ ᱢᱤᱴᱷᱩ ᱨᱟᱜ ᱮᱫ, ᱦᱟᱹᱱᱤ ᱛᱟᱹᱨᱤᱡ ᱦᱟᱹᱱᱤ ᱩᱰᱟᱹᱜ ᱠᱟᱱᱟᱭ ᱨᱟᱜ ᱨᱟᱜ ᱛᱮ᱾ ᱛᱚ ᱱᱚᱜᱼᱚ ᱵᱟᱦᱟᱧ ᱞᱟᱹᱭᱮᱫᱼᱟ ᱥᱮ, ᱛᱚ ᱢᱟ ᱵᱷᱤᱰᱤᱭᱳ ᱨᱮ ᱚᱞᱨᱮᱰᱤ ᱢᱮᱱᱟᱜ ᱜᱮ ᱵᱷᱟᱭ ᱱᱚᱣᱟ᱾ ᱚᱱᱟ ᱨᱮᱦᱚᱸ ᱵᱷᱤᱰᱤᱭᱳ ᱠᱚᱫᱚ ᱵᱷᱟᱹᱜᱤ ᱥᱩᱴ, ᱵᱷᱟᱹᱜᱤ ᱧᱚᱜ ᱞᱟᱛᱟᱨ ᱨᱮ ᱪᱮᱫ ᱞᱮᱠᱟ ᱧᱩᱨ ᱟᱠᱟᱱ, ᱛᱚ ᱱᱚᱣᱟ ᱠᱚ ᱥᱟᱯᱷᱟ ᱵᱟᱲᱟ ᱦᱩᱭᱩᱜᱼᱟ ᱦᱮᱸ ᱥᱮ᱾ ᱟᱨ ᱱᱚᱜᱼᱚ ᱱᱚᱝᱠᱟ ᱵᱟᱦᱟ ᱠᱚᱫᱚ ᱩᱱᱟᱹᱜ ᱵᱟᱭ ᱵᱟᱦᱟ ᱟᱠᱟᱱᱟ, ᱱᱚᱛᱮ ᱨᱮ ᱢᱤᱫᱴᱤᱡ ᱵᱟᱦᱟ ᱟᱠᱟᱱᱟ᱾ ᱟᱨ ᱦᱚᱞᱟ ᱯᱟᱞᱮ ᱦᱟᱞᱠᱟ ᱦᱟᱞᱠᱟ ᱫᱟᱜ ᱧᱩᱨ ᱞᱮᱱᱟ, ᱱᱚᱜᱼᱚᱭ ᱫᱟᱜ ᱧᱩᱨᱩᱜ ᱠᱟᱱ ᱫᱚ ᱤᱭᱟᱹ᱾ ᱟᱨ ᱱᱤᱛᱚᱜ ᱥᱮᱛᱟᱜ ᱦᱟᱞᱠᱟ ᱦᱟᱞᱠᱟ ᱨᱟᱵᱟᱝ ᱨᱟᱵᱟᱝ ᱠᱟᱱᱟ ᱥᱮ ᱚᱱᱟ ᱜᱮ᱾ ᱟᱨ ᱱᱚᱛᱮ ᱨᱮ ᱢᱩᱞᱟᱹ ᱟᱲᱟᱜ ᱠᱟᱱᱟ, ᱱᱚᱛᱮ ᱨᱮ ᱢᱤᱫ ᱩᱛᱩ ᱜᱟᱱ ᱦᱩᱭᱩᱜᱼᱟ᱾ ᱟᱨ ᱦᱟᱱᱮ ᱤᱭᱟᱹ ᱟᱹᱞᱩ ᱟᱲᱟᱜ ᱢᱟ ᱢᱮᱱᱟᱜ ᱜᱮᱭᱟ ᱚᱱᱛᱮ ᱨᱮ᱾ ᱟᱨ ᱪᱚᱞᱚ, ᱱᱤᱛᱚᱜ ᱫᱚ ᱠᱟᱹᱢᱤ ᱵᱟᱲᱟ ᱦᱩᱭᱩᱜᱼᱟ, ᱛᱮᱦᱮᱧ ᱵᱷᱤᱰᱤᱭᱳ ᱨᱮ ᱛᱟᱦᱮᱱ ᱯᱮ᱾ ᱤᱱᱟᱹᱜ ᱜᱮ ᱨᱚᱯᱚᱲ ᱦᱩᱭᱩᱜᱼᱟ, ᱱᱤᱛᱚᱜ ᱪᱚᱸᱫᱟ ᱵᱟᱲᱟ ᱦᱩᱭᱩᱜᱼᱟ, ᱵᱟᱨᱤᱧ ᱪᱚᱸᱫᱟ ᱵᱟᱲᱟᱭᱟ ᱥᱮ᱾ ᱪᱮᱬᱮ ᱠᱚ ᱛᱤᱱᱟᱹᱜ ᱪᱮᱛᱨᱟ ᱠᱚ ᱨᱟᱜ ᱮᱫᱟ ᱥᱮ᱾ ᱛᱚ ᱪᱚᱞᱚ ᱛᱟᱦᱚᱞᱮ ᱱᱤᱛᱚᱜ ᱫᱚ ᱪᱚᱸᱫᱟ ᱵᱟᱲᱟ ᱞᱟᱹᱜᱤᱫ, ᱟᱨ ᱪᱚᱸᱫᱟ ᱵᱟᱲᱟ ᱯᱚᱨᱮ ᱧᱮᱞ ᱛᱤᱱᱟᱹᱜ ᱵᱷᱤᱰᱤᱭᱳ ᱠᱚ ᱪᱮᱫ ᱞᱮᱠᱟ ᱛᱟᱦᱮᱱᱟ᱾ ᱛᱚ ᱛᱮᱦᱮᱧ ᱵᱷᱤᱰᱤᱭᱳ ᱠᱚ ᱢᱟ ᱟᱹᱰᱤ ᱱᱟᱜ ᱡᱤᱞᱤᱧ ᱜᱮ ᱛᱟᱦᱮᱱᱟ, ᱡᱟᱦᱟᱸ ᱞᱮᱠᱟ ᱤᱧ ᱵᱩᱡᱷᱟᱹᱣ ᱤᱧ ᱛᱚ ᱚᱱᱠᱟᱱᱟᱜ ᱵᱷᱤᱰᱤᱭᱳ ᱜᱮ ᱦᱟᱸᱜ ᱱᱤᱛᱚᱜ ᱧᱮᱞ᱾ ᱱᱤᱛᱚᱜ ᱫᱚ ᱞᱟᱛᱟᱨ ᱥᱮᱫ ᱟᱬᱜᱚ ᱦᱩᱭᱩᱜ ᱠᱟᱱᱟ, ᱯᱷᱮᱨ ᱛᱚ ᱧᱩᱛ ᱜᱮ ᱵᱩᱡᱷᱟᱹᱜᱼᱟ ᱱᱚᱰᱮ ᱥᱮ᱾ ᱥᱤᱧ ᱧᱩᱛᱟᱜ ᱠᱟᱱᱟ᱾ ᱦᱮᱸ, ᱟᱨ ᱱᱚᱛᱮ ᱱᱚᱜᱼᱚᱭ ᱰᱮᱠᱪᱤ ᱠᱚ ᱚᱰᱚᱠ ᱴᱷᱤᱠ ᱟᱠᱟᱫ, ᱠᱟᱹᱱᱛᱤ ᱠᱚ ᱱᱤᱛᱚᱜ ᱜᱟᱥᱟᱣ ᱦᱩᱭᱩᱜᱼᱟ, ᱫᱟᱠᱟ ᱠᱚ ᱪᱚᱸᱫᱟ ᱦᱩᱭᱩᱜᱼᱟ ᱱᱤᱛᱚᱜ ᱫᱚ᱾ ᱟᱨ ᱱᱤᱛᱚᱜ ᱫᱚ ᱵᱷᱟᱭ ᱡᱤᱞ ᱩᱛᱩᱧ ᱞᱩᱭᱮᱫᱼᱟ ᱦᱮᱸ ᱥᱮ᱾ ᱟᱨ ᱱᱚᱜᱼᱚᱭ ᱛᱟᱨᱮ ᱵᱷᱟᱭ ᱦᱚᱞᱟᱱᱟᱜ ᱢᱮᱨᱚᱢ ᱡᱤᱞ ᱟᱨ ᱵᱟᱨᱭᱟ ᱨᱩᱴᱤ, ᱟᱨ ᱱᱤᱛᱚᱜ ᱤᱧ ᱡᱚᱢ ᱞᱮᱜᱮ ᱦᱮᱸ ᱥᱮ᱾ ᱵᱮᱲᱟ ᱧᱮᱞ ᱧᱤᱫᱟᱹ ᱫᱚ ᱵᱷᱤᱰᱤᱭᱳ ᱠᱚ ᱵᱟᱝ ᱠᱚᱨᱟᱣ ᱥᱟᱱᱟᱧᱟ ᱵᱷᱟᱭ ᱦᱮᱸ ᱥᱮ, ᱛᱚ ᱵᱷᱟᱹᱜᱤ ᱵᱟᱭ ᱵᱩᱡᱷᱟᱹᱜᱼᱟ᱾ ᱟᱨ ᱧᱩᱛ ᱧᱩᱛ ᱚᱫᱟ ᱚᱫᱟ ᱜᱮᱭᱟ ᱯᱩᱨᱟᱹ᱾ ᱵᱟᱲᱟᱭ ᱵᱷᱟᱭ ᱥᱟᱯᱲᱟᱣ ᱠᱟᱹᱱᱟᱹᱧ ᱢᱤᱫ ᱥᱮᱫ ᱪᱟᱞᱟᱜ ᱞᱟᱜᱟᱫ, ᱟᱫᱚ ᱪᱮᱫ ᱤᱧ ᱢᱮᱱᱟ, ᱨᱤᱢᱤᱞ ᱮᱜᱼᱟᱭ ᱥᱚᱠᱛᱚ ᱦᱮᱸ ᱥᱮ᱾ ᱱᱚᱜᱼᱚᱭ ᱱᱚᱣᱟ ᱞᱩᱜᱽᱲᱤ ᱠᱚ ᱱᱚᱛᱮ ᱜᱚᱴᱟᱧ ᱛᱟᱥᱮ ᱟᱠᱟᱫᱼᱟ, ᱨᱤᱢᱤᱞ ᱮᱜᱼᱟᱭ ᱛᱚ ᱱᱚᱣᱟ ᱠᱚ ᱪᱤᱠᱟᱹ ᱠᱟᱜᱼᱟᱹᱧ ᱦᱮᱸ ᱥᱮ᱾ ᱦᱟᱣᱮᱫ ᱫᱚ ᱦᱟᱣᱮᱫ ᱟᱠᱟᱱᱟ, ᱮᱱᱟᱱ ᱨᱤᱧ ᱥᱟᱯᱷᱟ ᱟᱠᱟᱫᱼᱟ ᱥᱮ, ᱦᱟᱣᱮᱫ ᱫᱚ ᱦᱟᱣᱮᱫ ᱟᱠᱟᱱᱟ᱾ ᱟᱨ ᱛᱮᱦᱮᱧ ᱚᱲᱟᱜ ᱨᱮ ᱢᱤᱱᱟᱹᱧ ᱛᱮ ᱢᱮᱱᱮᱫ ᱱᱚᱣᱟ ᱠᱚ ᱪᱚᱞᱚ ᱥᱟᱯᱷᱟ ᱠᱟᱜ ᱟᱹᱧ ᱥᱮ, ᱫᱚᱠᱟᱱ ᱵᱟᱹᱧ ᱪᱟᱞᱟᱣ ᱟᱠᱟᱱᱟ, ᱛᱮᱦᱮᱧ ᱫᱚ ᱪᱷᱩᱴᱤ ᱟᱠᱟᱫ ᱟᱹᱧ ᱥᱮ᱾ ᱛᱚ ᱚᱱᱟ ᱞᱟᱹᱜᱤᱫ ᱱᱚᱜᱼᱚᱭ ᱧᱮᱞ ᱫᱟᱲᱮᱭᱟᱜ ᱠᱟᱱᱟ ᱯᱮ, ᱜᱚᱴᱟ ᱦᱟᱱᱮ ᱨᱤᱢᱤᱞᱮᱜᱼᱟ, ᱦᱟᱱᱮ ᱪᱚᱴ ᱥᱮᱫ ᱦᱟᱱᱮ ᱫᱟᱜᱟ ᱥᱮ ᱤᱧ ᱡᱚᱠᱷᱚᱱ ᱜᱮ ᱞᱩᱜᱽᱲᱤᱧ ᱥᱟᱯᱷᱟᱭᱟ ᱥᱮ ᱛᱚᱠᱷᱚᱱ ᱜᱮ᱾ ᱱᱚᱛᱮ ᱠᱚ ᱜᱚᱴᱟᱧ ᱛᱟᱥᱮ ᱟᱠᱟᱫ ᱪᱮᱫ ᱞᱮᱠᱟ ᱱᱚᱜᱼᱚᱭ ᱛᱟᱹᱨᱤᱡ, ᱞᱮᱠᱤᱱ ᱱᱚᱣᱟ ᱱᱚᱛᱮ ᱵᱤᱱ ᱛᱟᱥᱮ ᱟᱠᱟᱫᱼᱟ, ᱞᱮᱠᱤᱱ ᱪᱚᱴ ᱥᱮᱫ ᱨᱤᱢᱤᱞᱮᱜᱼᱟᱭ, ᱟᱹᱰᱤ ᱢᱩᱥᱠᱤᱞ᱾ ᱚᱱᱟ ᱠᱚᱧ ᱦᱟᱹᱨ ᱤᱫᱤ ᱞᱮᱜᱮ᱾ ᱪᱤᱠᱟᱹᱛᱮ ᱵᱟᱭ ᱨᱚᱦᱚᱲ ᱠᱟᱱᱟ, ᱨᱤᱢᱤᱞ ᱩᱛᱟᱹᱨ᱾ ᱟᱨ ᱱᱤᱛᱚᱜ ᱫᱚ ᱵᱟᱭ ᱫᱟᱠᱟ ᱡᱚᱢ ᱦᱩᱭᱩᱜ ᱠᱟᱱᱟ ᱥᱮ, 2ᱴᱟ ᱥᱟᱰᱮᱭᱮᱱᱟ ᱥᱮ᱾ ᱱᱚᱜᱼᱚᱭ ᱛᱟᱹᱨᱤᱡ ᱫᱟᱠᱟ ᱛᱤᱧ ᱱᱚᱛᱮ ᱨᱮ ᱡᱤᱞ ᱩᱛᱩ, ᱦᱚᱞᱟᱱᱟᱜ ᱢᱮᱨᱚᱢ ᱡᱤᱞ ᱛᱟᱦᱮᱸ ᱠᱟᱱᱟ, ᱢᱤᱫᱴᱤᱡ ᱯᱮᱸᱭᱟᱡᱽ, ᱱᱚᱛᱮ ᱨᱮᱫᱚ ᱟᱹᱞᱩ ᱠᱚ ᱠᱩᱸᱫᱽᱨᱤ ᱠᱚ᱾ ᱟᱨ ᱪᱚᱞᱚ ᱱᱚᱣᱟ ᱥᱟᱞᱟᱜ ᱜᱮ ᱡᱚᱢ ᱦᱩᱭᱩᱜᱼᱟ ᱛᱮᱦᱮᱧ ᱫᱚ᱾ ᱟᱨ ᱱᱚᱝᱠᱟ ᱜᱮ ᱤᱧ ᱥᱮ ᱜᱤᱱᱟᱹ ᱠᱚᱨᱮ ᱵᱟᱭ ᱡᱚᱢ ᱥᱟᱱᱟᱧᱟ, ᱱᱚᱝᱠᱟ ᱜᱮ ᱡᱚᱢ ᱵᱷᱟᱹᱜᱤᱧ ᱵᱩᱡᱷᱟᱹᱣᱟ ᱤᱧ ᱫᱚ᱾ ᱟᱨ ᱱᱤᱛᱚᱜ ᱵᱟᱡᱟᱜ ᱠᱟᱱᱟ ᱵᱷᱟᱹᱭ, ᱠᱚᱢ ᱥᱮ ᱠᱚᱢ 3:30ᱴᱟ ᱜᱟᱱ ᱵᱟᱡᱟᱜ ᱠᱟᱱᱟ ᱥᱮ, ᱟᱨ ᱫᱟᱠᱟ ᱠᱚᱫᱚ ᱡᱚᱢ ᱵᱟᱲᱟ ᱦᱩᱭᱱᱟ ᱵᱷᱟᱹᱭ᱾ ᱟᱨ ᱱᱤᱛᱚᱜ ᱪᱮᱫ ᱤᱧ ᱞᱟᱹᱭᱟ, ᱚᱱᱠᱟ ᱵᱷᱤᱰᱤᱭᱳ ᱠᱚ ᱵᱮᱱᱟᱣ ᱨᱮᱱᱟᱜ ᱵᱷᱟᱹᱭ ᱪᱮᱫ ᱦᱚᱸ ᱵᱟᱹᱱᱩᱜ ᱟᱱᱟ ᱥᱮ, ᱪᱮᱫ ᱠᱚᱧ ᱫᱮᱠᱷᱟᱣ ᱯᱮ ᱵᱷᱤᱰᱤᱭᱳ ᱨᱮ ᱥᱮ᱾ ᱛᱚ ᱩᱭᱦᱟᱹᱨ ᱠᱤᱱ ᱛᱟᱦᱮᱸᱧ ᱟᱨ ᱪᱚᱞᱚ ᱱᱤᱛᱚᱜ ᱫᱚ ᱥᱮ ᱫᱟᱠᱟ ᱠᱚᱢᱟ ᱡᱚᱢ ᱵᱟᱲᱟ ᱦᱩᱭᱮᱱ ᱜᱮᱭᱟ, ᱟᱨ ᱱᱤᱛᱚᱜ ᱪᱮᱫ ᱠᱚᱧ ᱪᱤᱠᱟᱹ ᱵᱟᱲᱟᱭᱟ? ᱛᱚ ᱩᱭᱦᱟᱹᱨ ᱠᱤᱱ ᱛᱟᱦᱮᱸᱧ ᱫᱚ ᱟᱞᱮ ᱨᱮᱱ ᱯᱷᱮᱢᱮᱞᱤ ᱥᱟᱞᱟᱜ ᱧᱟᱯᱟᱢ ᱦᱚᱪᱚ ᱯᱮ ᱦᱮᱸ ᱥᱮ᱾ ᱟᱨ ᱪᱤᱠᱟ ᱡᱚᱛᱚ ᱵᱷᱤᱰᱤᱭᱳ ᱨᱮ ᱵᱟᱠᱚ ᱦᱤᱡᱩᱜ ᱜᱮᱭᱟ ᱥᱮ, ᱛᱚ ᱚᱱᱟ ᱡᱟᱦᱟᱸ ᱢᱚᱛᱞᱚᱵ ᱠᱤ ᱱᱚᱨᱢᱟᱞ ᱞᱟᱭᱤᱯᱷ ᱠᱟᱱᱟ ᱤᱧᱟᱹᱜ ᱥᱮ, ᱰᱮᱞᱤ ᱞᱟᱭᱤᱯᱷ ᱡᱟᱦᱟᱸ ᱞᱮᱠᱟᱧ ᱛᱟᱦᱮᱱᱟ ᱛᱚ ᱚᱱᱠᱟ ᱜᱮ ᱵᱷᱤᱰᱤᱭᱳ ᱨᱮᱧ ᱦᱤᱡᱩᱜᱼᱟ ᱥᱮ, ᱟᱨ ᱵᱷᱤᱰᱤᱭᱳ ᱨᱮᱧ ᱨᱚᱲᱟ ᱥᱮ, ᱡᱟᱦᱟᱸ ᱢᱚᱛᱞᱚᱵ ᱡᱟᱦᱟᱱᱟᱜ ᱪᱤᱠᱟᱹᱭᱟ ᱚᱱᱟ ᱤᱧ ᱢᱤᱫᱴᱤᱡ ᱢᱮᱢᱳᱨᱤ ᱞᱮᱠᱟ ᱤᱧ ᱟᱹᱜᱩ ᱥᱟᱱᱟᱧᱟ ᱵᱷᱤᱰᱤᱭᱳ ᱨᱮ ᱥᱮ᱾ ᱟᱨ ᱮᱠᱥᱴᱨᱟ ᱢᱟ ᱤᱧ ᱢᱟ ᱛᱟᱠᱮ ᱵᱷᱤᱰᱤᱭᱳ ᱵᱮᱱᱟᱣ ᱞᱟᱹᱜᱤᱫ ᱜᱮ ᱱᱚᱣᱟ ᱡᱤᱱᱤᱥ ᱠᱚᱨᱟᱣ ᱤᱧᱟ, ᱛᱚ ᱵᱷᱤᱰᱤᱭᱳ ᱵᱮᱱᱟᱣ ᱞᱟᱹᱜᱤᱫ ᱜᱮ ᱢᱚᱛᱞᱚᱵ ᱠᱤ ᱱᱚᱛᱮ ᱚᱱᱛᱮ ᱪᱟᱞᱟᱜ ᱚᱱᱟ ᱦᱚᱸ ᱵᱟᱝ, ᱞᱮᱠᱤᱱ ᱡᱟᱦᱟᱸ ᱢᱚᱛᱞᱚᱵ ᱠᱟᱹᱢᱤ ᱠᱟᱹᱱᱟᱹᱧ ᱚᱱᱟ ᱛᱷᱚᱲᱟ ᱥᱟ ᱤᱧ ᱵᱷᱤᱰᱤᱭᱳᱧ ᱥᱩᱴᱟ, ᱡᱟᱦᱟᱸ ᱛᱤᱥ ᱤᱧ ᱪᱟᱞᱟᱜ ᱠᱟᱱᱟ ᱩᱱ ᱡᱚᱠᱷᱚᱱ ᱢᱟᱱᱮ ᱱᱚᱣᱟ ᱵᱷᱟᱹᱜᱤ ᱢᱚᱛᱞᱚᱵ ᱫᱮᱠᱷᱟᱣ ᱨᱮᱱᱟᱜ ᱞᱟᱹᱠᱛᱤ ᱠᱟᱱᱟ ᱥᱮ, ᱭᱟ ᱛᱚ ᱱᱚᱣᱟ ᱵᱷᱟᱹᱜᱤ ᱡᱟᱭᱜᱟ ᱠᱟᱱᱟ, ᱛᱚ ᱚᱱᱟ ᱡᱟᱦᱟᱸ ᱡᱤᱱᱤᱥ ᱠᱚ ᱛᱚ ᱚᱱᱟ ᱠᱟᱹᱴᱤᱡ ᱵᱷᱤᱰᱤᱭᱳ ᱨᱮ ᱟᱹᱜᱩ ᱥᱟᱱᱟᱧᱟ ᱥᱮ, ᱟᱨ ᱢᱚᱛᱞᱚᱵ ᱵᱷᱤᱰᱤᱭᱳ ᱨᱮ ᱟᱹᱜᱩ ᱠᱟᱛᱮ ᱠᱟᱹᱴᱤᱡ ᱫᱮᱠᱷᱟᱣ ᱥᱟᱱᱟᱧᱟ ᱥᱮ, ᱟᱨ ᱯᱞᱟᱥ ᱢᱮᱱ ᱠᱤ ᱢᱮᱢᱳᱨᱤ ᱞᱟᱹᱜᱤᱫ᱾ ᱟᱨ ᱮᱞᱵᱟᱢ ᱥᱟᱞᱟᱜ ᱜᱮ ᱟᱯᱮ ᱥᱟᱞᱟᱜ ᱧᱟᱯᱟᱢ ᱦᱩᱭᱩᱜ ᱠᱟᱱᱟ ᱥᱮ᱾ ᱱᱚᱰᱮ ᱵᱟᱨᱭᱟ ᱮᱞᱵᱟᱢ ᱢᱮᱱᱟᱜᱼᱟ ᱵᱷᱟᱹᱭ, ᱢᱤᱫᱴᱮᱡ ᱦᱩᱰᱤᱧᱟᱜ ᱢᱮᱱᱟᱜᱼᱟ ᱥᱮ, ᱟᱨ ᱱᱚᱣᱟ ᱢᱤᱫᱴᱮᱡ ᱥᱮᱬᱟ᱾ ᱟᱨ ᱱᱚᱝᱠᱟᱱᱟᱜ ᱮᱞᱵᱟᱢ ᱚᱠᱚᱭᱟᱜ ᱚᱲᱟᱜ ᱨᱮ ᱢᱮᱱᱟᱜᱼᱟ ᱥᱮ? ᱛᱚ ᱤᱧ ᱡᱚᱠᱷᱚᱱ ᱥᱠᱩᱞ ᱨᱮ ᱯᱟᱲᱦᱟᱜ ᱠᱟᱹᱱᱟᱹᱧ ᱛᱟᱦᱮᱸᱫ, ᱤᱧ ᱱᱚᱣᱟ ᱮᱞᱵᱟᱢ ᱦᱟᱛᱟᱣ ᱞᱮᱫᱟᱹᱧ ᱥᱮ᱾ ᱛᱚ ᱢᱟ ᱦᱩᱰᱤᱧᱟᱜ ᱧᱮᱞ ᱵᱚᱱ ᱥᱮ, ᱩᱥᱠᱮ ᱵᱟᱫ ᱥᱮᱬᱟ ᱯᱚᱨᱮ ᱛᱮ ᱧᱮᱞᱟᱵᱚ᱾ ᱟᱨ ᱟᱹᱰᱤ ᱢᱟᱨᱮ ᱮᱞᱵᱟᱢ ᱠᱟᱱᱟ ᱵᱷᱟᱹᱭ ᱱᱚᱣᱟ ᱫᱚ ᱥᱮ, ᱱᱤᱠᱤ ᱱᱚᱣᱟ 2000 ᱱᱤᱠᱤ 5 ᱭᱟ 6 ᱨᱤᱧ ᱦᱟᱛᱟᱣ ᱠᱟᱱᱟ ᱮᱞᱵᱟᱢ ᱦᱮᱸ ᱥᱮ᱾ ᱣᱮᱰᱤᱝ ᱢᱳᱢᱮᱱᱴᱥ ᱚᱞ ᱟᱠᱟᱱ ᱱᱚᱰᱮ ᱥᱮ᱾ ᱛᱚ ᱚᱱᱟ ᱫᱚ ᱟᱨ ᱯᱩᱨᱟᱹ ᱪᱷᱮᱪᱨᱟ ᱪᱟᱵᱟ ᱟᱠᱟᱱᱟ᱾ ᱱᱚᱣᱟ ᱫᱚ ᱦᱩᱰᱤᱧ ᱜᱮᱭᱟ ᱵᱷᱟᱭ᱾ ᱚᱱᱟ ᱢᱮᱢᱳᱨᱤ ᱱᱚᱰᱮ ᱢᱮᱱᱟᱜᱼᱟ, ᱤᱧ ᱱᱚᱣᱟ ᱱᱚᱰᱮ ᱜᱮᱫ ᱠᱟᱛᱮ ᱫᱚᱦᱚ ᱟᱠᱟᱫ ᱟᱹᱧ ᱥᱮ ᱮᱞᱵᱟᱢ ᱨᱮ ᱡᱚᱛᱚᱱ ᱠᱟᱛᱮ ᱫᱚᱦᱚ ᱟᱠᱟᱫ ᱟᱹᱧ ᱥᱮ᱾ ᱛᱚ ᱱᱚᱰᱮ ᱯᱷᱳᱴᱳ ᱢᱮᱱᱟᱜᱼᱟ᱾ ᱱᱚᱣᱟ ᱯᱷᱳᱴᱳ ᱤᱧ ᱡᱚᱠᱷᱚᱱ ᱱᱮᱴᱣᱟᱨᱠ ᱥᱤᱥᱴᱮᱢ ᱨᱮ ᱛᱟᱦᱮᱸ ᱠᱟᱹᱱᱟᱹᱧ ᱛᱚᱠᱷᱚᱱᱟᱜ ᱯᱷᱳᱴᱳ ᱠᱟᱱᱟ ᱵᱷᱟᱭ᱾ ᱟᱨ ᱡᱚᱠᱷᱚᱱ ᱤᱧ ᱯᱟᱴᱱᱟ ᱪᱟᱞᱟᱣ ᱞᱮᱱᱟ ᱫᱚ 1000 ᱢᱤᱞᱤᱭᱚᱱ ᱠᱚ ᱦᱩᱭ ᱞᱮᱱᱟ ᱛᱚᱠᱷᱚᱱᱟᱜ ᱯᱷᱳᱴᱳ ᱠᱟᱱᱟ᱾ ᱠᱮᱢᱮᱨᱟ ᱨᱮ ᱵᱮᱥ ᱴᱷᱤᱠ ᱵᱟᱭ ᱧᱮᱞᱚᱜᱼᱟ ᱵᱷᱟᱭ ᱥᱮ, ᱛᱚ ᱱᱚᱝᱠᱟ ᱱᱚᱜᱼᱚᱭ ᱛᱚᱨᱟ ᱚᱞ ᱟᱠᱟᱱᱟ᱾ ᱠᱮᱢᱮᱨᱟ ᱯᱟᱞᱮ ᱵᱟᱭ ᱧᱮᱞᱚᱜ ᱠᱟᱱᱟ, ᱵᱟᱹᱧ ᱢᱮᱱᱟ ᱥᱟᱨ ᱠᱚ ᱱᱚᱰᱮ ᱯᱩᱨᱟᱹ ᱤᱭᱟᱹ ᱠᱚ ᱥᱮᱞᱤᱵᱨᱤᱴᱤ ᱟᱨ ᱛᱟᱠᱚ ᱛᱚᱠᱷᱚᱱ ᱥᱮ ᱤᱭᱟᱹ ᱠᱟᱱᱟ᱾ ᱟᱨ ᱤᱧ ᱩᱱ ᱥᱚᱢᱚᱭ ᱥᱮ ᱠᱮᱢᱮᱨᱟ ᱤᱫᱤ ᱞᱮᱫᱟᱹᱧ ᱥᱮ ᱛᱟᱦᱮᱸ ᱥᱮ᱾ ᱟᱨ ᱩᱥᱠᱮ ᱵᱟᱫ ᱱᱚᱰᱮ ᱦᱚᱸ ᱥᱟᱨ ᱛᱟᱠᱚ ᱜᱮ ᱢᱮᱱᱟᱜ ᱠᱚᱣᱟ ᱵᱷᱟᱭ, ᱥᱟᱨ ᱛᱟᱠᱚᱣᱟᱜ ᱯᱷᱳᱴᱳ ᱠᱟᱱ ᱜᱮ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ᱾ ᱛᱚ ᱠᱮᱢᱮᱨᱟ ᱯᱟᱞᱮ ᱵᱟᱭ ᱧᱮᱞᱚᱜ ᱠᱟᱱᱟ, ᱟᱹᱰᱤ ᱜᱟᱱ ᱥᱟᱨ ᱠᱚ ᱦᱟᱸᱰᱮ ᱱᱟᱰᱮ ᱠᱷᱚᱱ ᱠᱚ ᱦᱮᱡ ᱞᱮᱱᱟ᱾ ᱟᱨ ᱱᱚᱰᱮ ᱥᱟᱨ ᱠᱚ ᱢᱮᱰᱟᱢ ᱠᱚ ᱱᱚᱰᱮ ᱢᱮᱱᱟᱜ ᱠᱚᱣᱟ, ᱟᱹᱰᱤ ᱜᱟᱱ ᱦᱟᱸᱰᱮ ᱱᱟᱰᱮ ᱠᱷᱚᱱ ᱠᱚ ᱦᱮᱡ ᱞᱮᱱᱟ, ᱛᱚ ᱩᱱᱠᱩ ᱠᱚ ᱠᱟᱱᱟ ᱠᱚ ᱦᱮᱸ ᱥᱮ᱾ ᱛᱚ ᱟᱞᱟᱜᱽ ᱟᱞᱟᱜᱽ ᱡᱟᱭᱜᱟ ᱠᱷᱚᱱᱟᱜ ᱵᱷᱟᱭ᱾ ᱟᱨ ᱱᱚᱰᱮ ᱦᱚᱸ ᱚᱱᱠᱟ ᱜᱮ, ᱛᱚ ᱱᱚᱰᱮ ᱵᱟᱭ ᱧᱮᱞᱚᱜ ᱠᱟᱱᱟ ᱵᱷᱟᱭ, ᱱᱚᱰᱮ ᱦᱚᱸ ᱟᱹᱰᱤ ᱜᱟᱱ ᱫᱷᱩᱸᱫᱽᱞᱟ᱾ ᱟᱨ ᱡᱚᱛᱚᱱᱟᱜ ᱤᱧᱟᱹᱜ ᱤᱭᱟᱹ ᱛᱮᱜᱮᱧ ᱠᱷᱤᱪᱟᱹᱣ ᱟᱠᱟᱫᱼᱟ ᱵᱷᱟᱭ, ᱩᱱ ᱥᱚᱢᱚᱭ ᱯᱷᱳᱴᱳ ᱠᱷᱤᱪᱟᱹᱣ ᱛᱟᱵ ᱵᱟᱹᱧ ᱵᱟᱲᱟᱭ ᱛᱟᱦᱮᱸᱫ᱾ ᱱᱚᱰᱮ ᱦᱚᱸ, ᱱᱚᱰᱮ ᱟᱞᱮᱨᱮᱱ ᱜᱟᱛᱮ ᱠᱚ ᱢᱮᱱᱟᱜ ᱠᱚᱣᱟ ᱵᱷᱟᱭ ᱱᱚᱣᱟ ᱨᱮ ᱦᱮᱸ ᱥᱮ᱾ ᱟᱨ ᱩᱥᱠᱮ ᱵᱟᱫ ᱱᱚᱣᱟ ᱨᱮ, ᱟᱨ ᱱᱚᱰᱮ ᱦᱚᱸ ᱥᱟᱨ ᱛᱟᱠᱚ ᱢᱮᱱᱟᱜ ᱠᱚᱣᱟ ᱵᱷᱟᱭ ᱱᱩᱠᱩ ᱛᱮ ᱦᱮᱸ ᱥᱮ᱾ ᱟᱨ ᱱᱩᱠᱩ ᱡᱚᱛᱚ ᱥᱟᱨ ᱛᱟᱠᱚ ᱪᱤᱱᱦᱟᱹ ᱠᱚᱣᱟ, ᱱᱩᱠᱩ ᱵᱟᱲᱟᱭ ᱜᱮ, ᱵᱟᱴ ᱱᱚᱛᱮ ᱨᱮ ᱟᱞᱮ ᱛᱟᱭᱱᱚᱢ ᱥᱮᱫ ᱨᱮ ᱢᱮᱱᱟᱜ ᱞᱮᱭᱟ ᱱᱩᱠᱩ ᱛᱮ᱾ ᱯᱩᱨᱟᱹ ᱫᱷᱩᱸᱫᱽᱞᱟ ᱜᱮ ᱧᱮᱞᱚᱜ ᱠᱟᱱᱟ ᱵᱟᱞ᱾ ᱟᱨ ᱱᱚᱰᱮ ᱫᱚ ᱡᱚᱠᱷᱚᱱ ᱟᱞᱮ ᱥᱮ ᱴᱨᱮᱱ ᱨᱮᱞᱮ ᱛᱟᱦᱮᱸ ᱠᱟᱱᱟ ᱵᱷᱟᱭ, ᱩᱱ ᱥᱚᱢᱚᱭ ᱨᱮ ᱯᱷᱳᱴᱳ ᱯᱩᱨᱟᱹ ᱫᱷᱩᱸᱫᱽᱞᱟ ᱜᱮ ᱧᱮᱞᱚᱜ ᱠᱟᱱᱟ, ᱞᱮᱠᱤᱱ ᱩᱱ ᱥᱚᱢᱚᱭ ᱯᱷᱳᱴᱳ ᱥᱮ ᱠᱮᱢᱮᱨᱟ ᱠᱚ ᱵᱷᱟᱹᱜᱤ ᱵᱟᱭ ᱛᱟᱦᱮᱸ ᱠᱟᱱᱟ ᱵᱷᱟᱭ᱾ ᱟᱨ ᱱᱚᱰᱮ ᱤᱧ ᱢᱮᱱᱟᱹᱧᱟ ᱵᱷᱟᱭ, ᱱᱚᱜᱼᱚᱭ ᱛᱚᱨᱮ ᱤᱧ ᱱᱚᱛᱮ ᱨᱮ, ᱱᱩᱭ ᱤᱧ ᱠᱟᱹᱱᱟᱹᱧ, ᱱᱩᱭ ᱤᱧ ᱜᱟᱛᱮ ᱠᱟᱱᱟᱭ, ᱟᱨ ᱱᱩᱭ ᱤᱧ ᱜᱟᱛᱮ ᱠᱟᱱᱟᱭ, ᱱᱩᱭ ᱟᱞᱮ ᱜᱟᱛᱮ ᱛᱟᱦᱮᱸ ᱠᱟᱱᱟᱭ ᱥᱮ᱾ ᱛᱚ ᱱᱤᱛᱚᱜ ᱫᱚ ᱵᱷᱟᱭ ᱱᱩᱠᱩ ᱩᱱᱟᱹᱜ ᱧᱮᱯᱮᱞ ᱠᱚ ᱵᱟᱭ ᱧᱟᱢ᱾ ᱱᱚᱰᱮ ᱢᱟ ᱤᱧ ᱠᱟᱱ ᱜᱤᱭᱟᱹᱧ ᱵᱷᱟᱭ, ᱱᱚᱜᱼᱚᱭ ᱛᱚᱨᱮ ᱜᱟᱹᱰᱤ ᱥᱩᱨ ᱨᱮ ᱯᱩᱨᱟᱹ ᱧᱩᱛ ᱧᱮᱞᱚᱜ ᱠᱟᱱᱟ ᱵᱷᱟᱭ᱾ ᱟᱨ ᱱᱚᱰᱮ ᱦᱚᱸ ᱱᱚᱜᱼᱚᱭ ᱛᱚᱨᱮ ᱤᱧ ᱟᱨ ᱛᱮ ᱢᱮᱱᱟᱭ ᱵᱷᱟᱭ, ᱟᱨ ᱱᱚᱣᱟ ᱯᱷᱳᱴᱳ ᱥᱮ ᱟᱹᱰᱤ ᱱᱚᱰᱮ ᱥᱩᱵᱟᱫᱤ ᱟᱨ ᱤᱧ ᱢᱮᱱᱟᱭ ᱵᱷᱟᱭ, ᱟᱨ ᱱᱚᱰᱮ ᱫᱩᱲᱩᱵ ᱟᱠᱟᱱᱟ ᱠᱚ ᱟᱨᱦᱚᱸ ᱢᱮᱰᱟᱢ ᱛᱟᱠᱚ ᱠᱚ ᱜᱟᱛᱮ ᱠᱚ ᱥᱮ᱾ ᱟᱨ ᱩᱥᱠᱮ ᱯᱷᱟᱥᱴ ᱴᱟᱭᱤᱢ ᱥᱟᱹᱲᱤᱧ ᱦᱚᱨᱚᱜ ᱞᱮᱱᱟ ᱵᱷᱟᱭ, ᱭᱟᱱᱤ ᱠᱤ 2000 ᱛᱤᱱᱟᱹᱜ ᱵᱟᱹᱧ ᱩᱭᱦᱟᱹᱨᱟ ᱵᱷᱟᱭ᱾ ᱭᱟᱱᱤ ᱠᱤ 8 ᱠᱞᱟᱥ ᱨᱤᱧ ᱛᱟᱦᱮᱸ ᱠᱟᱱᱟ ᱛᱚᱠᱷᱚᱱ ᱤᱧ ᱥᱟᱹᱲᱤᱧ ᱦᱚᱨᱚᱜ ᱞᱮᱱᱟ, ᱯᱷᱟᱥᱴ ᱴᱟᱭᱤᱢ ᱥᱟᱹᱲᱤ ᱞᱟ ᱥᱟᱡᱟᱣ ᱜᱮ ᱟᱞᱟᱜᱽ ᱛᱟᱦᱮᱸ ᱠᱟᱱᱟ ᱵᱷᱟᱭ, ᱱᱚᱣᱟ ᱨᱮ ᱧᱮᱞ ᱠᱚ᱾ ᱟᱨ ᱩᱥᱠᱮ ᱵᱟᱫ ᱱᱚᱰᱮ ᱨᱮᱱ ᱟᱞᱮ ᱨᱮᱱ ᱜᱟᱛᱮ ᱠᱚ ᱵᱷᱟᱭ, ᱱᱚᱛᱮ ᱨᱮ ᱥᱨᱤᱢᱚᱛᱤ ᱠᱟᱹᱨᱢᱤ, ᱩᱥᱠᱮ ᱵᱟᱫ ᱤᱧ, ᱱᱩᱭ ᱥᱚᱦᱟᱜᱤ, ᱱᱩᱭ ᱠᱟᱹᱨᱢᱤ ᱟᱨ ᱱᱩᱭ ᱵᱟᱦᱟ᱾ ᱛᱚ ᱟᱞᱮ ᱱᱚᱣᱟ ᱡᱚᱠᱷᱚᱱ ᱠᱩᱪ ᱯᱨᱳᱜᱨᱟᱢ ᱛᱟᱦᱮᱸ ᱠᱟᱱᱟ ᱥᱠᱩᱞ ᱨᱮ, ᱛᱚᱠᱷᱚᱱ ᱯᱷᱳᱴᱳ ᱞᱮᱱᱟᱞᱮ ᱵᱷᱟᱭ᱾ ᱟᱨ ᱤᱧ ᱡᱚᱛᱚ ᱠᱷᱚᱱ ᱟᱞᱟᱜᱽ ᱜᱮ ᱛᱟᱦᱮᱸ, ᱯᱩᱨᱟᱹ ᱤᱢᱳᱥᱚᱱᱟᱞ ᱴᱟᱭᱤᱯ ᱨᱮ ᱛᱟᱦᱮᱸ᱾ ᱟᱨ ᱱᱚᱣᱟ ᱫᱚ ᱩᱥᱠᱮ ᱫᱩᱥᱨᱟ ᱥᱮᱨᱢᱟ ᱛᱟᱦᱮᱸ ᱠᱟᱱᱟ ᱵᱷᱟᱭ, ᱱᱚᱰᱮ ᱟᱞᱮ ᱜᱮ ᱢᱮᱱᱟᱜ ᱞᱮᱭᱟ, ᱱᱩᱭ ᱵᱟᱥ ᱱᱩᱭ ᱴᱷᱮᱱ ᱟᱞᱜᱟ ᱱᱩᱭ ᱧᱩᱛᱩᱢ ᱵᱟᱹᱧ ᱵᱟᱲᱟᱭᱟ ᱵᱷᱟᱭ, ᱟᱨ ᱱᱩᱭ ᱫᱚ ᱱᱩᱠᱩ ᱥᱟᱛᱮ ᱛᱟᱦᱮᱸ ᱠᱟᱱᱟᱭ ᱥᱮ ᱤᱱᱠᱟᱛᱮ᱾ ᱟᱨ ᱱᱮᱛᱟᱨ ᱚᱠᱟᱨᱮ ᱱᱚᱝᱠᱟ ᱯᱷᱳᱴᱳ ᱠᱚ ᱠᱷᱤᱪᱟᱹᱣ ᱠᱚ, ᱚᱠᱟᱨᱮ ᱵᱟᱠᱚ ᱠᱷᱤᱪᱟᱹᱣᱟ᱾ ᱟᱨ ᱯᱷᱟᱥᱴ ᱴᱟᱭᱤᱢ ᱱᱚᱰᱮ ᱠᱷᱤᱪᱟᱹᱣ ᱞᱮᱱ ᱱᱚᱜᱼᱚᱭ, ᱱᱚᱣᱟ ᱟᱹᱰᱤ ᱪᱮᱦᱨᱟ ᱯᱷᱳᱴᱳ ᱛᱟᱦᱮᱸ ᱠᱟᱱᱟ᱾ ᱟᱨ ᱯᱷᱟᱥᱴ ᱴᱟᱭᱤᱢ ᱱᱚᱣᱟ ᱟᱹᱞᱤᱧ ᱵᱚᱭᱦᱟ ᱵᱚᱭᱦᱟ ᱱᱚᱝᱠᱟᱱᱟᱜ ᱰᱨᱮᱥ ᱛᱟᱦᱮᱸ ᱦᱟᱛᱟᱣ ᱞᱤᱧᱟ ᱵᱷᱟᱭ ᱥᱮ᱾ ᱛᱚ ᱱᱚᱣᱟ ᱰᱨᱮᱥ ᱛᱟᱦᱮᱸ ᱞᱮᱱ ᱜᱮ ᱵᱷᱟᱭ, ᱛᱚᱠᱷᱚᱱ ᱤᱧ ᱵᱟᱦᱨᱮᱧ ᱪᱟᱞᱟᱣ ᱮᱱᱟ, ᱛᱚ ᱱᱚᱣᱟ ᱰᱨᱮᱥ ᱠᱚ ᱚᱠᱟᱭ ᱪᱚᱝ ᱥᱮ ᱵᱟᱹᱱᱩᱜ᱾ ᱱᱚᱣᱟ ᱯᱷᱟᱥᱴ ᱴᱟᱭᱤᱢ ᱢᱤᱫᱴᱤᱡ ᱯᱟᱦᱟᱲᱤ ᱨᱮ ᱪᱟᱞᱟᱣ ᱛᱮ ᱚᱸᱰᱮ ᱛᱟᱠ ᱠᱷᱤᱪᱟᱹᱣ ᱞᱮᱱᱟ᱾ ᱛᱚ ᱟᱸᱫᱷᱮᱨ ᱟᱸᱫᱷᱮᱨ ᱴᱟᱭᱤᱯ ᱛᱟᱦᱮᱸ ᱠᱟᱱᱟ᱾ ᱟᱨ ᱛᱚᱠᱷᱚᱱ ᱫᱚ ᱢᱳᱵᱟᱭᱤᱞ ᱠᱚᱫᱚ ᱵᱟᱭ ᱛᱟᱦᱮᱸ ᱠᱟᱱᱟ, ᱢᱳᱵᱟᱭᱤᱞ ᱠᱮᱢᱮᱨᱟ ᱛᱮ ᱛᱟᱦᱮᱸ ᱠᱟᱱᱟ᱾ ᱯᱷᱟᱥᱴ ᱴᱟᱭᱤᱢ ᱟᱞᱮᱭᱟᱜ ᱯᱷᱳᱴᱳ᱾ ᱟᱨ ᱩᱱ ᱡᱚᱠᱷᱚᱱ ᱪᱮᱫ ᱛᱟᱦᱮᱸ ᱠᱟᱱᱟ ᱵᱷᱟᱹᱭ, ᱦᱳᱞᱤ ᱛᱟᱦᱮᱸ ᱠᱟᱱᱟ, ᱛᱚ ᱚᱸᱰᱮ ᱢᱮᱞᱟ ᱞᱟᱜᱟᱜᱼᱟ, ᱛᱚ ᱚᱸᱰᱮ ᱜᱮ ᱪᱟᱞᱟᱣ ᱞᱮᱱᱟ᱾ ᱱᱚᱣᱟ ᱯᱷᱟᱥᱴ ᱴᱟᱭᱤᱢ ᱟᱞᱮ ᱯᱷᱳᱴᱳ ᱠᱷᱤᱪᱟᱹᱣ ᱠᱟᱱᱟᱞᱮ᱾ ᱱᱩᱭ ᱤᱧ ᱠᱟᱱᱟ, ᱱᱩᱭ ᱛᱟᱞᱮ ᱢᱟᱹᱭ ᱛᱟᱞᱮ, ᱱᱩᱭ ᱵᱟᱹᱵᱩ ᱛᱟᱞᱮ, ᱱᱩᱭ ᱥᱟᱸᱡᱤᱞ ᱛᱟᱞᱮ, ᱟᱨ ᱱᱩᱭ ᱫᱚ ᱡᱷᱤ ᱠᱟᱱᱟᱭ, ᱵᱷᱟᱹᱭ ᱛᱟᱞᱮ, ᱦᱚᱯᱚᱱ ᱡᱷᱤ ᱠᱟᱱᱟᱭ᱾ ᱟᱨ ᱩᱥᱠᱮ ᱵᱟᱫ ᱱᱚᱰᱮ ᱢᱮᱱᱟᱭ ᱟᱭᱳ, ᱟᱨ ᱱᱩᱭ ᱟᱞᱮ ᱥᱩᱨ ᱨᱮ ᱵᱩᱰᱷᱤ ᱟᱞᱮ ᱱᱩᱭ ᱡᱷᱤ᱾ ᱯᱷᱟᱥᱴ ᱴᱟᱭᱤᱢ ᱯᱷᱳᱴᱳ ᱠᱷᱤᱪᱟᱹᱣ ᱪᱮᱫ ᱞᱮᱠᱟ ᱧᱮᱞᱚᱜ ᱠᱟᱱᱟ, ᱯᱩᱨᱟᱹ ᱡᱩᱴᱟᱹ ᱜᱮ ᱧᱮᱞᱚᱜ ᱠᱟᱱᱟ ᱥᱮ᱾ ᱩᱱᱠᱩ ᱰᱨᱮᱥ ᱠᱚ ᱡᱩᱴᱟᱹ ᱜᱮ ᱦᱚᱨᱚᱜ᱾ ᱯᱷᱟᱥᱴ ᱴᱟᱭᱤᱢ ᱤᱧ ᱥᱴᱩᱰᱤᱭᱳ ᱨᱮ ᱯᱷᱳᱴᱳ ᱠᱷᱤᱪᱟᱹᱣ ᱞᱮᱱ ᱛᱟᱦᱮᱱᱟ, ᱟᱭᱳ ᱯᱩᱨᱟᱹ ᱯᱷᱮᱢᱤᱞᱤ ᱟᱞᱮ ᱯᱷᱟᱥᱴ ᱴᱟᱭᱤᱢ ᱯᱷᱳᱴᱳ᱾ ᱩᱥᱠᱮ ᱵᱟᱫ ᱥᱮᱠᱮᱱᱰ ᱵᱟᱨ ᱢᱮᱱᱟᱜ ᱞᱮ ᱵᱷᱟᱹᱭ, ᱢᱟᱹᱭ ᱛᱟᱞᱮ, ᱥᱟᱸᱡᱽᱞᱤ ᱢᱟᱹᱭ, ᱵᱟᱹᱵᱩ ᱛᱟᱞᱮ, ᱟᱭᱳ ᱛᱟᱞᱮ, ᱩᱥᱠᱮ ᱵᱟᱫ ᱱᱩᱭ ᱤᱧ ᱵᱩᱰᱤ ᱟᱭᱳ, ᱢᱚᱛᱞᱚᱵ ᱤᱧ ᱟᱭᱳ ᱢᱟᱢᱚ, ᱭᱟᱱᱤ ᱠᱤ ᱢᱟᱢᱚ ᱟᱭᱳ ᱛᱟᱞᱮ, ᱥᱟᱞᱮ ᱢᱟᱢᱚ ᱟᱭᱳ ᱦᱩᱭᱩᱜᱼᱟᱭ ᱥᱮ᱾ ᱩᱥᱠᱮ ᱵᱟᱫ ᱢᱟᱹᱭ ᱛᱟᱞᱮ, ᱟᱨ ᱩᱥᱠᱮ ᱵᱟᱫ ᱱᱩᱭ ᱫᱚ ᱤᱧ ᱢᱟᱨᱟᱝ ᱤᱡ ᱜᱤᱫᱽᱨᱟᱹ ᱠᱟᱱᱟᱭ, ᱟᱨ ᱱᱩᱭ ᱫᱚ ᱤᱧ ᱠᱟᱹᱱᱟᱹᱧ ᱵᱷᱟᱹᱭ᱾ ᱟᱨ ᱡᱩᱴᱟᱹ ᱜᱮ ᱛᱟᱞᱮ ᱧᱮᱞᱚᱜᱼᱟ ᱯᱷᱳᱴᱳ᱾ ᱯᱩᱨᱟᱹ ᱛᱚᱠᱷᱚᱱ ᱫᱚ ᱥᱴᱩᱰᱤᱭᱳ ᱠᱚᱨᱮ ᱫᱚᱢᱮ ᱛᱟᱠ ᱠᱷᱤᱪᱟᱹᱣ, ᱢᱳᱵᱟᱭᱤᱞ ᱠᱚ ᱵᱟᱝ ᱛᱟᱦᱮᱸ ᱠᱟᱱᱟ ᱵᱷᱟᱹᱭ᱾ ᱵᱟᱨ ᱵᱟᱨᱤᱧ ᱢᱮᱱᱮᱫ ᱜᱮᱭᱟ, ᱱᱚᱰᱮ ᱟᱞᱮ ᱜᱮ ᱢᱮᱱᱟᱜ ᱞᱮᱭᱟ ᱥᱮ, ᱱᱚᱰᱮ ᱫᱚ ᱵᱟᱵᱟ ᱦᱚᱸ ᱤᱫᱤ ᱟᱠᱟᱫ ᱛᱟᱞᱮ ᱥᱮ᱾ ᱱᱚᱰᱮ ᱦᱚᱸ ᱵᱟᱹᱵᱩ ᱛᱟᱞᱮ, ᱵᱟᱹᱵᱩ, ᱱᱩᱭ ᱤᱧ ᱢᱟᱨᱟᱝ ᱤᱡ ᱜᱤᱫᱽᱨᱟᱹ ᱥᱮ ᱱᱚᱰᱮ ᱱᱚᱜᱼᱚᱭ ᱟᱞᱮ ᱠᱟᱱ ᱜᱮ ᱯᱩᱨᱟᱹ ᱯᱷᱮᱢᱮᱞᱤ ᱱᱚᱰᱮ ᱥᱮ ᱡᱚᱛᱚ ᱟᱞᱮ ᱜᱮ ᱢᱮᱱᱟᱜ ᱟᱭᱳ ᱢᱮᱱᱟᱭᱟ᱾ ᱩᱥᱠᱮ ᱱᱚᱣᱟ ᱫᱚ ᱵᱷᱟᱹᱭ ᱵᱟᱵᱟ ᱦᱚᱸ ᱛᱟᱞᱮ ᱢᱮᱱᱟᱭᱟ ᱥᱮ᱾ ᱟᱨ ᱥᱟᱺᱜᱤᱧ ᱢᱟᱹᱭ ᱛᱟᱞᱮ ᱫᱚ ᱞᱚᱴᱟ ᱫᱤᱯᱤᱞ ᱞᱟᱜᱟᱭ᱾ ᱛᱚᱠᱷᱚᱱ ᱫᱚ ᱥᱴᱩᱰᱤᱭᱳ ᱯᱷᱳᱴᱳ ᱠᱷᱤᱪᱟᱹᱣ ᱞᱟᱜᱟᱱ ᱦᱚᱸ ᱟᱹᱰᱤ ᱜᱟᱱ ᱥᱟᱢᱟᱱ ᱠᱚ ᱛᱟᱦᱮᱸ ᱤᱫᱤ ᱛᱚᱨᱟᱭᱟᱞᱮ ᱥᱮ, ᱛᱚ ᱟᱹᱰᱤ ᱵᱷᱟᱹᱜᱤ ᱵᱩᱡᱷᱟᱹᱜᱼᱟ᱾ ᱱᱚᱰᱮ ᱦᱚᱸ ᱤᱧ ᱢᱟᱢᱟ ᱟᱭᱳ ᱢᱮᱱᱟᱭᱟ ᱵᱷᱟᱹᱭ ᱥᱮ᱾ ᱟᱫᱚ ᱞᱟᱛᱟᱨ ᱥᱮᱫ ᱠᱚᱭᱚᱜ ᱟᱠᱟᱭ ᱥᱮ ᱪᱮᱫ ᱵᱷᱟᱹᱭ? ᱞᱟᱛᱟᱨ ᱥᱮᱫ ᱠᱚᱭᱚᱜ ᱟᱠᱟᱭ ᱛᱟᱞᱮ ᱢᱟᱢᱟ ᱟᱭᱳ ᱛᱟᱞᱮ ᱫᱚ ᱥᱮ᱾ ᱟᱨ ᱩᱥᱠᱮ ᱵᱟᱫ ᱟᱨᱚ ᱢᱤᱫᱴᱤᱡ ᱱᱚᱰᱮ ᱟᱞᱮ ᱞᱮ ᱠᱷᱤᱪᱟᱹᱣ, ᱱᱚᱣᱟ ᱯᱷᱳᱴᱳ ᱟᱹᱰᱤ ᱪᱮᱦᱨᱟ ᱛᱟᱞᱮ ᱧᱮᱞᱚᱜᱼᱟ ᱵᱷᱟᱹᱭ, ᱧᱮᱞ ᱯᱮ᱾ ᱯᱩᱨᱟᱹ ᱡᱮᱥᱮ ᱪᱮᱫ ᱢᱮᱱᱟ, ᱟᱫᱚ ᱱᱚᱣᱟ ᱯᱩᱨᱟᱹ ᱤᱭᱟᱹ ᱜᱮ ᱧᱮᱞᱚᱜ ᱠᱟᱱᱟ ᱵᱷᱟᱹᱭ ᱥᱮ᱾ ᱢᱚᱛᱞᱚᱵ ᱯᱟᱨᱠ ᱠᱚᱨᱮ ᱡᱟᱦᱟᱸ ᱞᱮᱠᱟ ᱰᱤᱡᱟᱭᱤᱱ ᱛᱟᱦᱮᱱᱟ ᱥᱮ, ᱚᱱᱟ ᱥᱤᱱᱮᱢ ᱰᱤᱡᱟᱭᱤᱱ ᱱᱚᱰᱮ ᱢᱮᱱᱟᱜᱼᱟ ᱥᱮ, ᱟᱹᱰᱤ ᱪᱮᱦᱨᱟ ᱧᱮᱞᱚᱜ ᱠᱟᱱᱟ᱾ ᱱᱚᱰᱮ ᱟᱞᱮ ᱞᱮ ᱫᱩᱲᱩᱵ ᱟᱠᱟᱱᱟ, ᱵᱟᱹᱧ ᱧᱮᱞ ᱫᱟᱲᱮᱭᱟᱜ ᱠᱟᱱᱟ ᱯᱮ, ᱧᱚᱨᱚᱜ ᱟᱠᱟᱱᱟ ᱵᱷᱟᱹᱭ᱾ ᱱᱚᱣᱟ ᱞᱮᱸᱜᱟ ᱛᱤ ᱱᱤᱛᱚᱜ ᱦᱚᱸ ᱢᱮᱱᱟᱜ ᱜᱮᱭᱟ ᱵᱷᱟᱹᱭ, ᱟᱹᱰᱤ ᱪᱚᱨᱚᱠ ᱜᱮ ᱢᱮᱱᱟᱜᱼᱟ, ᱚᱱᱠᱟ ᱜᱮ ᱢᱮᱱᱟᱜᱼᱟ᱾ ᱟᱨ ᱡᱟᱹᱥᱛᱤ ᱤᱧ ᱵᱟᱹᱧ ᱦᱚᱨᱚᱜ ᱞᱟᱜᱼᱟ ᱵᱷᱟᱹᱭ ᱥᱮ᱾ ᱢᱟᱲᱟᱝ ᱫᱚ ᱵᱷᱟᱹᱭ ᱱᱚᱝᱠᱟᱱ ᱥᱟᱹᱲᱤ ᱛᱟᱦᱮᱸ ᱠᱚ ᱦᱚᱨᱚᱜᱟ ᱥᱮ, ᱵᱟᱦᱟ ᱣᱟᱞᱟ ᱥᱟᱹᱲᱤ, ᱮᱠᱫᱚᱢ ᱱᱚᱝᱠᱟᱱᱟᱜ ᱥᱟᱹᱲᱤ ᱜᱮ ᱯᱟᱛᱞᱟ ᱵᱚᱰᱟᱨ ᱛᱟᱦᱮᱸ ᱠᱟᱱᱟ᱾ ᱱᱮᱛᱟᱨ ᱫᱚ ᱟᱹᱰᱤ ᱟᱞᱜᱟ ᱟᱞᱜᱟ ᱥᱟᱹᱲᱤ ᱚᱰᱚᱠ ᱮᱱᱟ ᱵᱷᱟᱹᱭ ᱥᱮ, ᱯᱟᱛᱞᱟ ᱵᱚᱰᱟᱨ᱾ ᱟᱨ ᱱᱚᱰᱮ ᱫᱚ ᱤᱧ ᱫᱤᱫᱤ ᱛᱟᱠᱚ ᱛᱟᱦᱮᱸ ᱠᱟᱱᱟ ᱠᱚ, ᱱᱩᱭ ᱛᱟᱞᱮ ᱦᱚᱯᱚᱱ ᱮ ᱢᱟᱹᱭ, ᱱᱩᱭ ᱫᱚ ᱤᱧ ᱫᱟᱫᱟ ᱤᱡ ᱜᱤᱫᱽᱨᱟᱹ ᱥᱮ᱾ ᱟᱨ ᱱᱚᱰᱮ ᱤᱧ ᱢᱤᱱᱟᱹᱧᱟ ᱟᱨ ᱱᱩᱠᱤᱱ ᱫᱤᱫᱤ ᱛᱟᱹᱠᱤᱱ ᱛᱟᱦᱮᱸ ᱠᱟᱱᱟ ᱠᱤᱱ ᱦᱮᱸ ᱥᱮ᱾ ᱛᱚ ᱜᱟᱛᱮ ᱦᱚᱸᱧ ᱢᱮᱛᱟ ᱠᱤᱱ ᱫᱤᱫᱤ ᱛᱟᱹᱠᱤᱱ ᱦᱚᱸ ᱦᱮᱸ ᱥᱮ᱾ ᱟᱨ ᱱᱚᱰᱮ ᱫᱚ ᱟᱹᱞᱤᱧ ᱵᱷᱟᱹᱭ, ᱤᱧ ᱟᱨ ᱛᱟᱞᱟ ᱤᱡ ᱢᱟᱹᱭ, ᱱᱚᱣᱟ ᱫᱚ ᱢᱟᱢᱟ ᱚᱲᱟᱜ ᱞᱤᱧ ᱠᱷᱤᱪᱟᱹᱣ ᱟᱠᱟᱱᱟ ᱵᱷᱟᱹᱭ᱾ ᱟᱨ ᱚᱱᱟ ᱫᱚ ᱵᱩᱥᱩᱵ ᱜᱟᱱ ᱛᱟᱦᱮᱸ ᱠᱟᱱᱟ᱾ ᱛᱚᱠᱷᱚᱱ ᱪᱮᱫ ᱪᱚ ᱛᱟᱦᱮᱸ ᱠᱟᱱᱟ ᱵᱷᱟᱹᱭ, ᱪᱟᱞᱟᱜ ᱥᱮ ᱡᱟᱦᱮᱨ ᱰᱟᱹᱝᱨᱤ ᱛᱟᱦᱮᱸ ᱠᱟᱱᱟ, ᱵᱟᱹᱧ ᱩᱭᱦᱟᱹᱨᱮᱜᱼᱟ ᱥᱮ᱾ ᱟᱨ ᱟᱞᱮ ᱱᱚᱣᱟ ᱞᱟᱥᱴ ᱯᱷᱳᱴᱳ ᱞᱮ ᱠᱷᱤᱪᱟᱹᱣ ᱞᱮᱱᱟ ᱵᱟᱵᱟ ᱛᱮᱞᱮ ᱟᱞᱮ ᱥᱮ᱾ ᱟᱨ ᱩᱥᱠᱮ ᱵᱟᱫ ᱛᱤᱥ ᱦᱚᱸ ᱟᱞᱮ ᱵᱚᱞᱚ ᱯᱷᱳᱴᱳ ᱵᱟᱞᱮ, ᱱᱚᱣᱟ ᱥᱴᱩᱰᱤᱭᱳ ᱨᱮᱜᱮ ᱞᱮ ᱠᱷᱤᱪᱟᱹᱣ ᱟᱠᱟᱱᱟ ᱥᱮ ᱱᱚᱰᱮ᱾ ᱛᱚ ᱪᱮᱫ ᱞᱟᱜᱟᱱ ᱪᱚ ᱚᱱᱠᱟ ᱛᱟᱦᱞᱮ ᱠᱷᱤᱪᱟᱹᱣ ᱞᱮᱱᱟ ᱥᱮᱬᱟ ᱠᱟᱛᱮ ᱫᱚ᱾ ᱩᱥᱠᱮ ᱵᱟᱫ ᱟᱞᱮ ᱯᱩᱨᱟᱹ ᱯᱷᱮᱢᱮᱞᱤ ᱫᱚ ᱛᱤᱥ ᱦᱚᱸ ᱯᱷᱳᱴᱳ ᱜᱮ ᱵᱟᱞᱮ ᱠᱷᱤᱪᱟᱹᱣ ᱟᱠᱟᱱᱟ᱾ ᱛᱚᱠᱷᱚᱱ ᱫᱚ ᱢᱳᱵᱟᱭᱤᱞ ᱠᱚ ᱵᱟᱝ ᱛᱟᱦᱮᱸ ᱠᱟᱱᱟ ᱵᱷᱟᱹᱭ, ᱛᱚ ᱦᱮᱸ ᱥᱮ᱾ ᱟᱨ ᱱᱚᱰᱮ ᱫᱚ ᱢᱮᱱᱟᱜᱼᱟ ᱵᱟᱹᱭ, ᱪᱮᱫ ᱠᱚ ᱞᱟᱹᱭ, ᱤᱧ ᱟᱭᱳ ᱟᱨ ᱟᱡᱤᱡ ᱫᱟᱹᱭ, ᱢᱚᱛᱞᱚᱵ ᱪᱮᱫ ᱞᱮᱠᱟ ᱠᱟᱠᱟ ᱠᱩᱲᱟᱹ ᱪᱮᱫ ᱞᱮᱠᱟ ᱫᱟᱹᱭ ᱚᱱᱠᱟ ᱥᱮ, ᱚᱱᱮ ᱚᱱᱠᱟ ᱫᱟᱹᱭ ᱛᱟᱭ ᱥᱮ ᱢᱟᱥᱛᱤᱭᱮᱫᱼᱟ ᱠᱤᱱ᱾ ᱛᱚᱠᱷᱚᱱ ᱟᱭᱳ ᱛᱚ ᱯᱩᱨᱟᱹ ᱢᱚᱨᱟ ᱜᱮ ᱛᱟᱦᱮᱸ ᱠᱟᱱᱟ ᱵᱟᱹᱭ ᱛᱟᱭ, ᱟᱹᱰᱤ ᱠᱟᱹᱴᱤᱡ ᱜᱮ ᱛᱟᱦᱮᱸ ᱧᱮᱞᱚᱜᱼᱟ, ᱟᱹᱰᱤ ᱢᱚᱡᱽ ᱧᱮᱞᱚᱜ ᱡᱚᱠᱷᱚᱱ᱾ ᱟᱨ ᱱᱚᱰᱮ ᱦᱚᱸ ᱪᱮᱫ ᱢᱚᱛᱞᱚᱵ ᱮᱠᱴᱩ ᱯᱷᱳᱴᱳ ᱢᱮᱢᱳᱨᱤ ᱞᱟᱹᱜᱤᱫ ᱥᱮ, ᱛᱚ ᱪᱮᱫ ᱞᱮᱠᱟᱢ ᱢᱮᱱᱟ ᱩᱱ ᱡᱚᱠᱷᱚᱱ ᱟᱹᱠᱤᱱ ᱪᱮᱫ ᱦᱟᱺᱰᱤ ᱠᱚᱠᱤᱱ ᱧᱩᱭᱮᱫᱼᱟ ᱥᱮ ᱪᱮᱫ ᱠᱚ ᱧᱩ ᱫᱚ ᱵᱟᱹᱠᱤᱱ, ᱮᱠᱷᱮᱱ ᱫᱟᱜ ᱜᱮᱠᱤᱱ ᱥᱩᱨ ᱟᱠᱟᱫᱼᱟ, ᱪᱮᱫ ᱦᱚᱸ ᱵᱟᱝ ᱠᱤᱱ ᱥᱩᱨ ᱟᱠᱟᱫᱼᱟ᱾ ᱟᱨ ᱚᱱᱟ ᱪᱮᱫ ᱠᱚ ᱞᱟᱹᱭᱟ, ᱚᱱᱟ ᱛᱷᱟᱹᱨᱤ ᱪᱮᱫ ᱛᱟᱦᱮᱸ ᱢᱮᱱᱟᱜᱼᱟ ᱵᱷᱟᱭ, ᱱᱚᱣᱟ ᱪᱮᱫ ᱠᱚ ᱞᱟᱹᱭᱟ, ᱟᱹᱞᱩ ᱪᱚᱯ ᱠᱚ ᱥᱮ ᱪᱮᱫ ᱠᱚ ᱠᱟᱱᱟ, ᱚᱱᱟ ᱠᱚ᱾ ᱟᱨ ᱵᱟᱠᱷᱟᱱ ᱢᱤᱫᱴᱤᱡ ᱢᱮᱢᱳᱨᱤ ᱞᱟᱹᱜᱤᱫ ᱥᱮ ᱯᱷᱳᱴᱳ ᱠᱤᱱ ᱠᱷᱤᱪᱟᱹᱜᱼᱟ᱾ ᱱᱚᱰᱮ ᱫᱚ ᱪᱤᱠᱟ ᱛᱟᱯᱟᱢ ᱠᱟᱱᱟ ᱥᱮ ᱠᱤᱱ ᱱᱮᱭᱟᱜ ᱠᱟᱱᱟ ᱠᱤᱱ ᱥᱮ ᱠᱤᱱ ᱜᱟᱞᱮ ᱠᱤᱱ ᱞᱟᱜᱟᱣ ᱪᱚᱜ ᱠᱤᱱ, ᱠᱤᱱ ᱵᱟᱲᱟᱭᱟ ᱱᱚᱣᱟ ᱨᱮᱫᱚ ᱥᱮ᱾ ᱟᱨ ᱤᱧ ᱯᱷᱟᱥᱴ ᱴᱟᱭᱤᱢ ᱡᱚᱠᱷᱚᱱ ᱤᱧ ᱢᱮᱴᱨᱤᱠ ᱤᱧ ᱚᱞ ᱠᱮᱜᱼᱟ, ᱱᱚᱜᱼᱚᱭ ᱛᱟᱨᱮ ᱥᱤᱞᱟᱹᱭ ᱢᱮᱥᱤᱱ ᱛᱟᱦᱮᱸᱫ ᱠᱚ ᱦᱟᱛᱟᱣ ᱫᱟᱹᱧ᱾ ᱤᱧ ᱮᱥᱮ ᱥᱤᱞᱟᱹᱭ ᱟᱹᱰᱤ ᱤᱧ ᱤᱭᱟᱹ ᱥᱟᱱᱟᱧᱟ ᱛᱟᱦᱮᱸᱫ, ᱛᱚ ᱚᱱᱟ ᱞᱟᱹᱜᱤᱫ ᱥᱤᱞᱟᱹᱭ ᱢᱮᱥᱤᱱ ᱠᱚ ᱦᱟᱛᱟᱣ ᱞᱤᱫᱤᱧᱟ ᱥᱮ᱾ ᱴᱷᱤᱠ ᱱᱚᱝᱠᱟ ᱱᱚᱝᱠᱟ ᱜᱮᱫ ᱠᱟᱛᱮ ᱱᱟ᱾ ᱟᱨ ᱡᱚᱠᱷᱚᱱ ᱮᱛᱚᱦᱚᱵ ᱵᱟᱵᱟ ᱡᱚᱠᱷᱚᱱ ᱠᱟᱹᱢᱤ ᱧᱟᱢ ᱠᱮᱫ, ᱛᱚᱠᱷᱚᱱ ᱱᱚᱝᱠᱟ ᱯᱷᱳᱴᱳ ᱞᱮᱱᱟ ᱠᱤᱱ ᱛᱟᱦᱮᱸᱫ᱾ ᱱᱚᱜᱼᱚᱭ ᱵᱟᱵᱟ ᱛᱟᱹᱠᱤᱱ ᱱᱚᱣᱟ ᱯᱟᱥᱯᱳᱨᱴ ᱥᱟᱭᱤᱡᱽ ᱠᱷᱚᱱᱟᱜ ᱱᱚᱣᱟ ᱯᱷᱳᱴᱳᱧ ᱫᱚᱦᱚ ᱠᱟᱜᱼᱟ᱾ ᱟᱨ ᱵᱟᱵᱟ ᱛᱤᱱᱟᱹᱜ ᱦᱤᱨᱳ ᱜᱮ ᱛᱟᱦᱮᱸᱫ ᱧᱮᱞᱚᱜ, ᱟᱹᱰᱤ ᱥᱢᱟᱨᱴ ᱜᱮ ᱵᱟᱵᱟ ᱛᱟᱞᱮ ᱧᱮᱞᱚᱜᱼᱟ ᱯᱩᱨᱟᱹ᱾ ᱟᱨ ᱫᱟᱲᱤ ᱢᱚᱡᱽ ᱠᱚ ᱛᱚᱠᱷᱚᱱ ᱩᱱᱟᱹᱜ ᱫᱚ ᱵᱟᱭ ᱛᱟᱦᱮᱸ ᱠᱟᱱᱟ, ᱭᱟᱱᱤ ᱠᱤ 1995 ᱨᱮᱱᱟᱜ ᱯᱟᱞᱮᱱ, 95 ᱥᱮ 96 ᱨᱮᱱᱟᱜ ᱯᱷᱳᱴᱳ, 95 ᱭᱟ 96 ᱨᱮᱱᱟᱜ ᱯᱷᱳᱴᱳ ᱠᱟᱱᱟ ᱱᱚᱣᱟ ᱛᱟᱹᱠᱤᱱ, ᱦᱮᱸ ᱥᱮ᱾ ᱛᱚ ᱱᱚᱣᱟ ᱤᱧ ᱫᱚᱦᱚ ᱟᱠᱟᱫ ᱟᱹᱧ ᱢᱤᱫᱴᱤᱡ ᱢᱮᱢᱳᱨᱤ ᱢᱮᱱᱛᱮ᱾ ᱟᱨ ᱛᱤᱱᱟᱹᱜ ᱥᱢᱟᱨᱴ ᱜᱮ ᱵᱟᱵᱟ ᱛᱟᱦᱮᱸ ᱧᱮᱞᱚᱜ, ᱟᱹᱰᱤ ᱥᱢᱟᱨᱴ, ᱮᱥᱮ ᱥᱢᱟᱨᱴ ᱜᱮ ᱵᱟᱵᱟ ᱛᱟᱦᱮᱸ ᱥᱟᱡᱟᱣ ᱞᱮᱱᱠᱷᱟᱱ ᱫᱚ᱾ ᱵᱟᱴ ᱟᱨ ᱱᱚᱝᱠᱟ ᱤᱧ ᱦᱟᱨᱥᱟᱞ ᱯᱷᱳᱴᱳ ᱠᱚᱧ ᱫᱚᱦᱚ, ᱱᱚᱣᱟ ᱢᱟ ᱪᱟᱵᱟᱭᱮᱱᱟ᱾ ᱩᱥᱠᱮ ᱵᱟᱫ ᱥᱮᱠᱮᱱᱰ ᱴᱟᱭᱤᱢ ᱥᱮᱬᱟ ᱦᱟᱸᱜ ᱵᱚᱱ ᱧᱮᱞᱟ ᱵᱷᱟᱭ, ᱱᱚᱣᱟ ᱥᱮᱬᱟ ᱦᱟᱸᱜ ᱵᱚᱱ ᱧᱮᱞᱟ ᱱᱤᱛᱚᱜ ᱫᱚ ᱥᱮ᱾ ᱟᱨ ᱱᱚᱣᱟ ᱮᱦᱚᱵ ᱟᱠᱟᱱᱟ᱾ ᱱᱚᱣᱟ ᱫᱚ ᱯᱩᱨᱟᱹ ᱨᱟᱹᱯᱩᱫ ᱪᱟᱵᱟᱭᱮᱱᱟ ᱵᱷᱟᱭ, ᱮᱞᱵᱟᱢ ᱯᱩᱨᱟᱹ ᱱᱚᱜᱼᱚ ᱱᱚᱝᱠᱟ ᱪᱟᱵᱟ ᱟᱠᱟᱱᱟ ᱥᱮ᱾ ᱤᱧ ᱢᱟ ᱵᱟᱹᱧ ᱛᱟᱦᱮᱸ ᱠᱟᱱᱟ ᱚᱲᱟᱜ ᱨᱮ ᱛᱚᱠᱷᱚᱱ, ᱯᱩᱨᱟᱹ ᱱᱚᱣᱟ ᱤᱭᱟᱹ ᱪᱟᱵᱟᱭᱮᱱᱟ ᱥᱮ, ᱚᱪᱚᱜ ᱪᱟᱵᱟ ᱟᱠᱟᱱᱟ᱾ ᱮᱱᱨᱮᱦᱚᱸ ᱡᱚᱭᱮᱱᱴ ᱡᱚᱭᱮᱱᱴ ᱠᱟᱛᱮ ᱯᱩᱨᱟᱹ ᱱᱚᱛᱮᱧ ᱥᱤᱞᱟᱹᱭᱟ ᱟᱨ ᱥᱤᱞᱟᱹᱭ ᱠᱟᱛᱮ ᱟᱨᱦᱚᱸ ᱱᱚᱛᱮᱧ ᱫᱚᱦᱚ ᱠᱟᱜᱼᱟ᱾ ᱟᱨ ᱱᱚᱜᱼᱚᱭ ᱵᱟᱵᱟ ᱟᱨ ᱤᱧ ᱞᱤᱧ ᱯᱷᱳᱴᱳ ᱟᱠᱟᱱᱟ ᱱᱚᱰᱮ ᱫᱚ ᱥᱮ, ᱯᱩᱨᱟᱹ ᱫᱟᱜ ᱵᱷᱚᱨᱠᱟ ᱵᱷᱚᱨᱠᱟ, ᱯᱩᱨᱤ ᱠᱷᱚᱱ ᱫᱟᱜ ᱚᱰᱚᱠ, ᱯᱩᱨᱤ ᱚᱸᱰᱮ ᱫᱟᱬᱟᱱ ᱪᱟᱞᱟᱜ, ᱯᱩᱨᱤ ᱠᱷᱚᱱ ᱫᱟᱜ ᱯᱩᱨᱟᱹ ᱵᱷᱚᱨᱠᱟ ᱵᱷᱚᱨᱠᱟ ᱚᱰᱚᱠᱚᱜ ᱠᱟᱱᱟ ᱥᱮ᱾ ᱟᱨ ᱱᱚᱜᱼᱚᱭ ᱤᱧ ᱠᱟᱹᱱᱟᱹᱧ ᱵᱮ ᱱᱚᱰᱮ, ᱛᱚ ᱤᱧ ᱵᱚᱛᱚᱨᱚᱜ ᱠᱟᱱ, ᱯᱩᱨᱟᱹ ᱥᱟᱵ ᱟᱠᱟᱫᱤᱧᱟᱭ ᱥᱮ᱾ ᱛᱚ ᱯᱷᱟᱥᱴ ᱴᱟᱭᱤᱢ ᱱᱚᱣᱟ ᱵᱟᱵᱟ ᱥᱟᱞᱟᱜ ᱯᱷᱳᱴᱳ ᱞᱤᱧ ᱠᱷᱤᱪᱟᱹᱣ ᱟᱠᱟᱱ ᱱᱚᱝᱠᱟ ᱥᱮ ᱥᱟᱵ ᱠᱟᱛᱮᱫ, ᱟᱨ ᱯᱩᱨᱟᱹ ᱵᱷᱤᱛᱤᱨ ᱞᱤᱧ ᱵᱚᱞᱚ ᱟᱠᱟᱱᱟ ᱵᱷᱟᱭ, ᱟᱨᱚ ᱱᱚᱜᱼᱚᱭ ᱴᱷᱚᱬᱮ ᱜᱟᱱ ᱛᱮ ᱦᱩᱭᱩᱜ ᱠᱟᱱᱟ ᱫᱟᱜ ᱱᱩᱱᱟᱹᱜ ᱤᱭᱟᱹ᱾ ᱟᱨ ᱢᱤᱫᱴᱤᱡ ᱢᱮᱢᱳᱨᱤ ᱞᱟᱹᱜᱤᱫ᱾ ᱩᱥᱠᱮ ᱵᱟᱫ ᱱᱚᱜᱼᱚᱭ ᱵᱷᱟᱭ, ᱱᱚᱰᱮ ᱟᱭᱳ ᱟᱨ ᱟᱞᱮ ᱢᱮᱱᱟᱜ ᱞᱮᱭᱟ ᱵᱟᱹᱧ᱾ ᱱᱤᱠᱤ ᱟᱭᱳ ᱢᱮᱱᱟᱭᱟ, ᱤᱧ ᱢᱮᱱᱟᱭᱟ, ᱩᱥᱠᱮ ᱛᱟᱞᱟ ᱢᱟᱹᱭ᱾ ᱛᱚ ᱟᱭᱳ ᱥᱟᱞᱟᱜ ᱢᱤᱫᱴᱤᱡ ᱱᱚᱝᱠᱟ ᱯᱷᱳᱴᱳ ᱞᱮ ᱠᱷᱤᱪᱟᱹᱣᱮᱱᱟ ᱥᱮ, ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ᱾ ᱟᱨ ᱱᱚᱰᱮ ᱦᱚᱸ ᱯᱩᱨᱟᱹ ᱫᱟᱜ ᱞᱮᱱ ᱠᱟᱱᱟ᱾ ᱟᱭᱳ ᱛᱤᱱᱟᱹᱜ ᱢᱚᱨᱟ ᱜᱮ ᱛᱟᱦᱮᱸ ᱠᱟᱱᱟ ᱛᱚᱠᱷᱚᱱ ᱫᱚ ᱵᱟᱹᱭ ᱥᱮ᱾ ᱩᱥᱠᱮ ᱵᱟᱫ ᱱᱚᱣᱟ ᱱᱚᱜᱼᱚᱭ ᱛᱟᱹᱨᱤᱡ ᱦᱮᱸ ᱥᱮ, ᱱᱚᱰᱮ ᱫᱚ ᱟᱞᱮ ᱵᱚᱭᱦᱟ ᱮᱠᱞᱟ ᱜᱮᱭᱟ ᱥᱮ, ᱯᱩᱨᱟᱹ ᱥᱟᱵ ᱟᱠᱟᱫᱮᱭᱟᱞᱮ ᱦᱮᱸ ᱥᱮ, ᱵᱟᱹᱵᱩ ᱤᱫᱤ ᱠᱟᱛᱮ ᱱᱚᱰᱮ ᱟᱞᱮ ᱢᱮᱱᱟᱜ ᱞᱮᱭᱟ ᱯᱩᱨᱟᱹ, ᱱᱚᱜᱼᱚᱭ ᱛᱟᱹᱨᱤᱡ ᱧᱮᱞ ᱫᱟᱲᱮᱭᱟᱜ ᱠᱟᱱᱟ ᱯᱮ᱾ ᱟᱨ ᱱᱚᱛᱮ ᱫᱚ, ᱱᱚᱛᱮ ᱦᱚᱸ ᱱᱚᱜᱼᱚᱭ ᱯᱩᱨᱟᱹ ᱠᱚ ᱤᱭᱟᱹ ᱠᱷᱤᱪᱟᱹᱜ ᱠᱟᱱᱟ ᱠᱚ ᱦᱮᱸ ᱥᱮ᱾ ᱟᱨ ᱟᱹᱰᱤ ᱵᱷᱤᱛᱤᱨ, ᱩᱱᱟᱹᱜ ᱵᱷᱤᱛᱤᱨ ᱵᱟᱞᱮ ᱵᱚᱞᱚ ᱟᱠᱟᱱᱟ ᱥᱮ᱾ ᱩᱥᱠᱮ ᱵᱟᱫ ᱱᱚᱰᱮ ᱟᱨᱦᱚᱸ ᱢᱤᱫ ᱫᱷᱟᱣ ᱟᱭᱳ ᱞᱮ ᱤᱫᱤ ᱠᱟᱫᱟ ᱦᱚᱯᱚᱱ ᱢᱟᱹᱭ ᱦᱟᱹᱵᱤ ᱠᱟᱛᱮ ᱦᱮᱸ ᱥᱮ, ᱟᱨ ᱢᱤᱫ ᱫᱷᱟᱣ ᱦᱮᱸ ᱥᱮ᱾ ᱛᱚ ᱩᱥᱠᱮ ᱵᱟᱫ ᱱᱚᱣᱟ ᱫᱚ, ᱟᱨ ᱱᱚᱣᱟ ᱡᱚᱛᱚ ᱫᱟᱜ ᱤᱱᱟᱹ ᱯᱩᱨᱤ ᱨᱮᱱᱟᱜ ᱯᱷᱳᱴᱳ ᱠᱟᱱ ᱜᱮᱭᱟ, ᱡᱟᱦᱟᱸ ᱛᱤᱱᱟᱹᱜ ᱦᱮᱸ ᱥᱮ ᱱᱚᱣᱟ ᱠᱚ ᱢᱮᱱᱟᱜᱼᱟ, ᱡᱚᱛᱚ ᱯᱩᱨᱤ ᱨᱮᱱᱟᱜ ᱯᱷᱳᱴᱳ ᱠᱟᱱ ᱜᱮᱭᱟ᱾ ᱟᱨ ᱱᱚᱣᱟ ᱫᱚ ᱱᱚᱰᱮ ᱯᱟᱨᱠ ᱨᱮᱱᱟᱜ ᱯᱷᱳᱴᱳ, ᱪᱮᱫ ᱯᱟᱨᱠ ᱤᱧ ᱫᱚ ᱵᱟᱹᱧ ᱩᱭᱦᱟᱹᱨᱟ, ᱱᱚᱣᱟ ᱫᱤᱱ ᱞᱮ ᱪᱟᱞᱟᱣ ᱞᱮᱱᱟ ᱱᱚᱰᱮ ᱯᱩᱨᱟᱹ᱾ ᱛᱟᱦᱞᱮ ᱴᱤᱯᱤᱱ ᱫᱟᱠᱟ ᱤᱫᱤ ᱠᱟᱛᱮ ᱞᱮ ᱪᱟᱞᱟᱣ ᱠᱟᱱᱟ, ᱱᱚᱜᱼᱚᱭ ᱵᱷᱟᱹᱭ ᱫᱟᱠᱟ ᱵᱟᱵᱟ ᱴᱮᱣᱮᱧ ᱟᱠᱟᱫᱼᱟᱭ ᱥᱮ, ᱱᱚᱜᱼᱚᱭ ᱛᱟᱹᱨᱤᱡ ᱴᱤᱯᱤᱱ ᱨᱮ ᱫᱟᱠᱟ᱾ ᱟᱨ ᱱᱚᱛᱮ ᱨᱮ ᱰᱟᱭᱱᱮᱥᱚᱨ ᱢᱮᱱᱟᱜᱼᱟ, ᱵᱷᱟᱹᱭ ᱱᱚᱜᱼᱚᱭ ᱛᱟᱹᱨᱤᱡ ᱧᱮᱞᱚᱜ ᱠᱟᱱᱟ ᱥᱮ ᱵᱟᱝ, ᱱᱚᱜᱼᱚᱭ ᱛᱟᱹᱨᱤᱡ ᱰᱟᱭᱱᱮᱥᱚᱨ ᱯᱩᱨᱟᱹ ᱪᱮᱛᱟᱱ ᱨᱮ᱾ ᱟᱨ ᱱᱚᱰᱮ ᱦᱚᱸ ᱚᱸᱰᱮᱱᱟᱜ ᱠᱟᱱ ᱜᱮᱭᱟ, ᱵᱷᱟᱹᱭ ᱱᱚᱣᱟ ᱫᱚ ᱚᱰᱚᱠᱚᱜ ᱥᱚᱢᱚᱭ ᱞᱮ ᱤᱭᱟᱹ ᱠᱟᱱᱟ᱾ ᱱᱚᱝᱠᱟ ᱱᱤᱛᱚᱜ ᱡᱚᱠᱷᱚᱱ ᱵᱟᱵᱟ ᱛᱟᱞᱮ ᱠᱟᱹᱢᱤ ᱠᱟᱱᱟᱭ ᱥᱮ, ᱛᱚᱠᱷᱚᱱᱟᱜ ᱯᱷᱳᱴᱳ ᱛᱟᱦᱮᱸ ᱠᱟᱱᱟ ᱵᱷᱟᱹᱭ᱾ ᱩᱱ ᱥᱚᱢᱚᱭ ᱫᱟᱬᱟᱱᱮ ᱪᱟᱞᱟᱣ ᱞᱮᱱᱟ ᱛᱟᱦᱮᱸ ᱯᱩᱨᱤ, ᱯᱷᱟᱥᱴ ᱴᱟᱭᱤᱢ ᱯᱩᱨᱤ ᱟᱞᱮ ᱡᱚᱛᱚ ᱯᱩᱨᱟᱹ ᱯᱷᱮᱢᱮᱞᱤ ᱛᱟᱦᱮᱸ ᱞᱮ ᱪᱟᱞᱟᱣ ᱞᱮᱱᱟ ᱥᱮ᱾ ᱟᱨ ᱱᱚᱣᱟ ᱪᱮᱫ ᱤᱭᱟᱹ ᱠᱚ ᱢᱮᱱᱟ, ᱡᱟᱦᱟᱸ ᱨᱮ ᱪᱟᱸᱫᱚ ᱨᱟᱠᱟᱵ ᱦᱳᱭ ᱵᱷᱟᱹᱭ, ᱚᱱᱟ ᱧᱩᱛᱩᱢ ᱵᱟᱹᱧ ᱩᱭᱦᱟᱹᱨᱟ ᱵᱷᱟᱹᱭ, ᱪᱮᱫ ᱛᱟᱦᱮᱸ ᱠᱟᱱᱟ ᱚᱸᱰᱮ, ᱥᱩᱨᱭᱚ ᱠᱟᱱᱛᱟ ᱪᱮᱫ ᱠᱟᱱᱛᱟ ᱠᱚ ᱞᱟᱹᱭᱟ ᱥᱮ, ᱚᱸᱰᱮ ᱡᱟᱦᱟᱸ ᱨᱮ ᱪᱟᱸᱫᱚ ᱨᱟᱠᱟᱵᱟᱭ ᱚᱸᱰᱮ ᱥᱮ᱾ ᱟᱨ ᱟᱹᱰᱤ ᱦᱚᱯᱚᱱ ᱨᱮ ᱪᱟᱞᱟᱣ ᱞᱮᱱᱟ ᱥᱮ, ᱛᱚ ᱵᱟᱹᱧ ᱩᱭᱦᱟᱹᱨᱟ ᱵᱷᱟᱹᱭ ᱥᱮ ᱩᱱᱟᱹᱜ ᱫᱤᱱ ᱨᱮᱱᱟᱜ ᱛᱚ᱾ ᱩᱱ ᱥᱚᱢᱚᱭ ᱡᱟᱦᱟᱸ ᱪᱟᱸᱫᱚ ᱨᱟᱠᱟᱵ ᱚᱸᱰᱮ ᱮᱠᱫᱚᱢ ᱯᱩᱨᱟᱹ ᱵᱷᱳᱨ ᱵᱷᱳᱨ ᱞᱮ ᱪᱟᱞᱟᱣ ᱞᱮᱱᱟ ᱠᱤ ᱪᱟᱸᱫᱚ ᱦᱚᱸ ᱟᱹᱣᱨᱤ ᱨᱟᱠᱟᱵ ᱨᱮ ᱧᱩᱛ ᱫᱷᱟᱨᱟ ᱜᱮ ᱛᱟᱦᱮᱸ ᱠᱟᱱᱟ ᱵᱷᱟᱹᱭ, 5ᱴᱟ ᱨᱮᱞᱮ ᱥᱮᱴᱮᱨ ᱞᱮᱱᱟ ᱥᱮ ᱛᱤᱱᱟᱹᱜ ᱨᱮ᱾ ᱟᱨ ᱩᱱ ᱥᱚᱢᱚᱭ ᱧᱤᱫᱟᱹ ᱧᱤᱫᱟᱹ ᱫᱷᱟᱨᱟ ᱜᱮ ᱛᱟᱦᱮᱸ ᱠᱟᱱᱟ, ᱛᱚᱠᱷᱚᱱ ᱯᱷᱳᱴᱳ ᱞᱮ ᱠᱷᱤᱪᱟᱹᱣ ᱮᱱᱟ᱾ ᱱᱚᱛᱮ ᱨᱮ ᱨᱟᱵᱟᱝ ᱨᱟᱵᱟᱝ ᱠᱟᱱᱟ ᱵᱷᱟᱹᱭ, ᱨᱟᱵᱟᱝ ᱨᱟᱵᱟᱝ ᱫᱤᱱ ᱯᱷᱮᱵᱽᱨᱩᱣᱟᱨᱤ ᱢᱟᱹᱦᱱᱟᱹ ᱨᱮᱞᱮ ᱪᱟᱞᱟᱣ ᱞᱮᱱᱟ ᱛᱟᱦᱮᱸᱫ, ᱭᱟᱱᱤ ᱠᱤ ᱯᱷᱮᱵᱽᱨᱩᱣᱟᱨᱤ 2 ᱛᱟᱹᱨᱤᱠᱷ ᱞᱮ ᱪᱟᱞᱟᱣ ᱞᱮᱱᱟ ᱛᱟᱦᱮᱸᱫ ᱥᱮ᱾ ᱟᱨ ᱱᱤᱠᱤ 2 ᱛᱟᱹᱨᱤᱠᱷ ᱨᱮᱱᱟᱜ ᱱᱚᱣᱟ ᱯᱷᱳᱴᱳ ᱠᱟᱱᱟ, 2 ᱥᱮ 3 ᱛᱟᱹᱨᱤᱠᱷ ᱱᱚᱣᱟ ᱯᱷᱳᱴᱳ ᱛᱟᱦᱮᱸ ᱠᱟᱱᱟ᱾ ᱱᱚᱛᱮ ᱨᱮ ᱡᱚᱛᱚ ᱟᱞᱮ ᱯᱩᱨᱟᱹ ᱯᱷᱮᱢᱮᱞᱤ ᱢᱮᱱᱟᱜ ᱞᱮᱭᱟ, ᱵᱟᱵᱟ ᱢᱮᱱᱟᱭᱟ ᱱᱚᱰᱮ, ᱟᱞᱮ ᱜᱮ ᱢᱮᱱᱟᱜ ᱞᱮᱭᱟ ᱵᱷᱟᱹᱭ, ᱯᱩᱨᱟᱹ ᱯᱷᱮᱢᱮᱞᱤ᱾ ᱟᱨ ᱱᱚᱣᱟ ᱦᱚᱸ ᱚᱸᱰᱮᱱᱟᱜ ᱠᱟᱱᱟ, ᱵᱟᱹᱵᱩ ᱛᱤᱠᱤᱱᱟᱜ ᱠᱟᱱᱟ ᱵᱷᱟᱹᱭ, ᱱᱩᱠᱤᱱ ᱵᱟᱹᱵᱩ ᱛᱤᱠᱤᱱ ᱱᱚᱰᱮ ᱢᱮᱱᱟᱜ ᱠᱤᱱᱟ᱾ ᱟᱨ ᱱᱚᱰᱮ ᱫᱚ ᱦᱮᱡ ᱨᱩᱣᱟᱹᱲ ᱠᱟᱛᱮ ᱱᱚᱣᱟ ᱫᱚ, ᱟᱨ ᱱᱚᱣᱟ ᱫᱚ ᱥᱚᱵᱥᱮ ᱯᱩᱨᱟᱱᱟ ᱚᱲᱟᱜ ᱛᱟᱞᱮ ᱵᱷᱟᱹᱭ, ᱱᱚᱝᱠᱟ ᱟᱞᱮ ᱦᱟᱯ ᱯᱟᱥᱴᱟ ᱚᱲᱟᱜ ᱢᱮᱱᱟᱜᱼᱟ, ᱱᱚᱝᱠᱟ ᱜᱮ ᱢᱮᱱᱟᱜᱼᱟ ᱟᱞᱮᱭᱟᱜ ᱯᱩᱨᱟᱱᱟ ᱚᱲᱟᱜ ᱛᱟᱞᱮ ᱛᱟᱦᱮᱸ ᱠᱟᱱᱟ᱾ ᱩᱱ ᱥᱚᱢᱚᱭ ᱫᱚ ᱟᱞᱮ ᱨᱮᱱᱴ ᱨᱮᱞᱮ ᱛᱟᱦᱮᱸ ᱠᱟᱱᱟ᱾ ᱱᱚᱜᱼᱚᱭ ᱛᱟᱨᱮ ᱵᱷᱟᱹᱭ, ᱱᱚᱜᱼᱚᱭ ᱧᱮᱞ ᱯᱮ ᱯᱷᱳᱴᱳ ᱠᱷᱤᱪᱟᱹᱣ ᱠᱟᱹᱧ ᱢᱮᱱᱫᱟ, ᱯᱷᱳᱴᱳ ᱠᱷᱤᱪᱟᱹᱣ ᱤᱧ ᱥᱠᱩᱞᱤᱧ ᱪᱟᱞᱟᱜ ᱠᱟᱱᱟ ᱥᱮ, ᱱᱚᱜᱼᱚᱭ ᱵᱮᱜᱽ ᱠᱚ ᱥᱠᱩᱞ ᱪᱟᱞᱟᱜ ᱨᱮᱰᱤ ᱟᱠᱟᱱᱟ᱾ ᱛᱚ ᱱᱩᱠᱤᱱ ᱦᱚᱸ ᱤᱧ ᱵᱚᱭᱦᱟ ᱛᱟᱹᱠᱤᱱ ᱡᱚᱛᱚ ᱠᱷᱚᱱ ᱵᱟᱹᱵᱩ ᱛᱟᱹᱠᱤᱱ ᱴᱷᱮᱱ, ᱟᱹᱞᱤᱧ ᱦᱚᱸ ᱟᱹᱞᱤᱧ ᱦᱚᱸᱞᱤᱧ ᱠᱷᱤᱪᱟᱹᱜᱼᱟ, ᱚᱱᱠᱟ ᱮᱠᱮᱱ ᱥᱟᱶ ᱛᱚᱨᱟ ᱯᱟᱨᱠᱚᱢ ᱨᱮ ᱫᱩᱲᱩᱵ ᱟᱠᱟᱱᱟ ᱵᱷᱟᱹᱭ᱾ ᱟᱨ ᱩᱥᱠᱮ ᱵᱟᱫ ᱤᱧ ᱥᱠᱩᱞᱤᱧ ᱪᱟᱞᱟᱜᱼᱟ᱾ ᱟᱹᱡᱤᱵ ᱟᱹᱡᱤᱵ ᱢᱩᱢᱮᱱᱴ ᱛᱟᱦᱮᱱᱟ ᱥᱮ, ᱱᱚᱜᱼᱚᱭ ᱜᱚᱭᱨᱟ ᱫᱤᱯᱤᱞ ᱟᱠᱟᱫ ᱟᱭᱳ, ᱟᱨ ᱱᱚᱣᱟ ᱫᱚ ᱪᱮᱫ ᱰᱤᱯᱪᱤ ᱨᱮ ᱫᱟᱠᱟ, ᱟᱨ ᱱᱚᱜᱼᱚᱭ ᱵᱟᱹᱴᱤ ᱠᱚ ᱢᱮᱱᱟᱜᱼᱟ ᱵᱷᱟᱹᱭ, ᱱᱚᱜᱼᱚᱭ ᱪᱮᱛᱟᱱ ᱨᱮ ᱥᱮ, ᱱᱚᱜᱼᱚᱭ ᱛᱟᱹᱨᱤ ᱵᱟᱹᱴᱤ ᱠᱚ ᱢᱮᱱᱟᱜᱼᱟ ᱥᱮ, ᱱᱚᱜᱼᱚᱭ ᱵᱟᱹᱴᱤ ᱠᱚ ᱢᱮᱱᱟᱜᱼᱟ, ᱢᱚᱛᱞᱚᱵ ᱪᱮᱫ ᱵᱟᱹᱫᱽ ᱠᱚ ᱪᱟᱞᱟᱜ ᱠᱟᱱᱟ ᱥᱮ ᱚᱠᱟ ᱛᱮᱠᱚ ᱪᱟᱞᱟᱜ ᱠᱟᱱᱟ ᱵᱟᱹᱧ ᱵᱟᱲᱟᱭᱟ, ᱮᱠᱴᱩ ᱢᱮᱢᱳᱨᱤ, ᱢᱚᱛᱞᱚᱵ ᱢᱮᱢᱳᱨᱤ ᱥᱮ᱾ ᱟᱨ ᱱᱩᱭ ᱵᱟᱹᱵᱩ ᱟᱨ ᱵᱟᱵᱟ ᱫᱚ ᱱᱚᱜᱼᱚᱭ ᱪᱮᱫ ᱵᱟᱱᱟᱢ, ᱵᱟᱱᱟᱢ ᱚᱨᱚᱝᱮᱜᱼᱟᱭ ᱥᱮ ᱪᱮᱫ ᱞᱮᱠᱟ ᱵᱟᱱᱟᱢ ᱚᱨᱚᱝᱮᱜᱼᱟᱭ, ᱚᱨᱚᱝᱮᱜᱼᱟᱭ, ᱪᱮᱫ ᱞᱮᱠᱟᱧ ᱨᱚᱲᱟ, ᱚᱨᱚᱝᱮᱜᱼᱟᱭ᱾ ᱛᱚ ᱵᱟᱱᱟᱢ ᱨᱩ᱾ ᱵᱟᱵᱟ ᱟᱞᱮ ᱢᱤᱫᱴᱤᱡ ᱟᱹᱰᱤ ᱨᱩᱥᱤᱠᱟ ᱛᱟᱦᱮᱸ ᱠᱟᱱᱟ, ᱢᱚᱛᱞᱚᱵ ᱟᱹᱰᱤ ᱨᱩᱥᱤᱠᱟ ᱦᱚᱲ ᱵᱟᱵᱟ ᱛᱟᱦᱮᱸ ᱠᱟᱱᱟ᱾ ᱛᱚ ᱟᱡ ᱱᱚᱝᱠᱟ ᱜᱮ ᱵᱟᱱᱟᱢ ᱠᱚ, ᱛᱤᱨᱭᱳ ᱠᱚ ᱟᱹᱰᱤ ᱥᱚᱠ ᱛᱟᱦᱮᱸ ᱠᱟᱱᱟ᱾ ᱱᱤᱠᱤ ᱡᱟᱦᱟᱸ ᱛᱤᱱᱟᱹᱜ ᱜᱮ ᱯᱟᱨᱟᱵᱽ ᱛᱮᱣᱦᱟᱨ ᱠᱚ ᱦᱤᱡᱩᱜᱼᱟ ᱥᱮ, ᱱᱚᱝᱠᱟ ᱜᱮ ᱵᱟᱵᱟ ᱮᱠᱞᱟ ᱨᱮᱦᱚᱸ ᱨᱩ ᱥᱟᱱᱟᱭᱟ, ᱱᱚᱜᱼᱚᱭ ᱧᱮᱞ ᱫᱟᱲᱮᱭᱟᱜ ᱠᱟᱱᱟ᱾ ᱟᱨ ᱱᱚᱣᱟ ᱨᱮᱫᱚ ᱵᱟᱵᱟ ᱱᱚᱜᱼᱚᱭ ᱛᱤᱨᱭᱳ ᱚᱨᱚᱝ ᱮᱜᱼᱟᱭ ᱵᱟᱭ ᱥᱮ, ᱟᱨ ᱞᱟᱛᱟᱨ ᱨᱮ ᱱᱚᱰᱮ ᱵᱟᱹᱵᱩ ᱠᱷᱤᱪᱟᱹᱣ ᱞᱮᱱᱟ ᱯᱷᱳᱴᱳ᱾ ᱛᱤᱨᱭᱳ ᱵᱟᱵᱟ ᱟᱹᱰᱤ ᱥᱚᱠ, ᱟᱹᱰᱤ ᱥᱚᱠ ᱛᱤᱨᱭᱳ, ᱵᱟᱱᱟᱢ, ᱵᱟᱹᱱᱥᱩᱨᱤ, ᱡᱟᱦᱟᱸ ᱜᱮ ᱟᱹᱰᱤ ᱠᱤᱪᱷᱩ ᱡᱟᱦᱟᱱᱟᱜ ᱱᱚᱣᱟ ᱡᱮᱭᱥᱮ ᱠᱤ ᱥᱮᱨᱮᱧ ᱨᱩᱥᱤᱠᱟ ᱦᱮᱱᱟᱜ, ᱛᱚ ᱵᱟᱵᱟ ᱟᱹᱰᱤ ᱥᱚᱠ ᱮᱱᱮᱡ ᱥᱮᱨᱮᱧ ᱨᱮ ᱟᱹᱰᱤ ᱨᱩᱥᱤᱠᱟ ᱛᱟᱦᱮᱸ ᱠᱟᱱᱟᱭ ᱵᱟᱵᱟ, ᱟᱹᱰᱤ ᱨᱩᱥᱤᱠᱟ᱾ ᱛᱚ ᱧᱮᱞ ᱫᱟᱲᱮᱭᱟᱜ ᱠᱟᱱᱟ ᱯᱩᱨᱟᱹ ᱫᱟᱲᱮᱭᱟᱜ ᱠᱟᱱᱟ ᱱᱚᱝᱠᱟ᱾ ᱛᱚ ᱡᱚᱵ ᱮᱠᱞᱟ ᱨᱮ ᱛᱟᱦᱮᱱᱟ ᱥᱮ ᱱᱚᱝᱠᱟ ᱯᱩᱨᱟᱹ ᱟᱡ ᱮᱠᱞᱟ ᱨᱮ ᱨᱟᱹᱥᱠᱟᱹ ᱵᱟᱲᱟᱭᱟ᱾ ᱟᱨ ᱤᱧ ᱮᱠᱴᱩ ᱥᱚᱠ ᱢᱮᱱᱟᱜᱼᱟ, ᱱᱚᱜᱼᱚ ᱱᱚᱝᱠᱟ ᱞᱟᱴᱷᱟ ᱠᱟᱛᱮᱧ ᱫᱚᱦᱚ ᱠᱟᱜᱼᱟ᱾ ᱱᱮᱛᱟᱨ ᱦᱚᱸ ᱤᱧᱟᱹᱜ ᱱᱚᱣᱟ ᱫᱚ ᱢᱮᱱᱟᱜ ᱜᱮᱭᱟ᱾ ᱟᱨ ᱴᱷᱤᱠ ᱜᱟᱛᱮ ᱠᱚ, ᱛᱮᱦᱮᱧ ᱵᱷᱤᱰᱤᱭᱳ ᱠᱚᱫᱚ ᱦᱟᱸᱜ ᱱᱤᱝᱠᱟᱹ ᱫᱷᱟᱨᱟ ᱜᱮ ᱛᱟᱦᱮᱸ ᱠᱟᱱᱟ ᱥᱮ᱾ ᱟᱨ ᱢᱮᱱ ᱞᱮᱠᱷᱟᱱ ᱫᱚ ᱵᱷᱤᱰᱤᱭᱳ ᱨᱮ ᱡᱚᱛᱚ ᱦᱚᱲ ᱵᱟᱠᱚ ᱦᱤᱡᱩᱜᱼᱟ, ᱛᱚ ᱚᱱᱟ ᱞᱟᱹᱜᱤᱫ ᱢᱮᱱ ᱠᱮᱫᱟᱹᱧ ᱯᱷᱳᱴᱳ ᱥᱩᱴ ᱠᱮ ᱢᱟᱫᱽᱫᱷᱚᱢ ᱛᱮᱜᱮ ᱵᱷᱤᱰᱤᱭᱳ ᱨᱮ ᱟᱹᱜᱩ ᱠᱚᱣᱟᱹᱧ ᱥᱮ, ᱟᱨ ᱛᱤᱥ ᱠᱚᱛᱮ ᱠᱚ ᱦᱤᱡᱩᱜᱼᱟ ᱚᱱᱟ ᱵᱟᱹᱧ ᱢᱮᱱ ᱠᱮᱭᱟ᱾ ᱟᱨ ᱱᱚᱝᱠᱟ ᱦᱮᱸ ᱥᱮ ᱱᱚᱨᱢᱟᱞᱤ ᱵᱟᱠᱚ ᱦᱤᱡᱩᱜ ᱜᱮᱭᱟ ᱥᱮ, ᱡᱟᱦᱟᱸ ᱛᱤᱥ ᱠᱚ ᱥᱟᱡᱟᱣ ᱥᱟᱯᱲᱟᱣ ᱠᱚᱜᱼᱟ ᱠᱚ, ᱡᱮᱭᱥᱮ ᱵᱷᱟᱹᱜᱤ ᱞᱮᱠᱟ ᱦᱚᱨᱚᱜ ᱵᱟᱸᱫᱮ ᱠᱚᱜᱼᱟ ᱠᱚ ᱥᱮ, ᱛᱚᱵᱮ ᱮᱱᱟᱝ ᱵᱷᱤᱰᱤᱭᱳ ᱨᱮᱠᱚ ᱦᱤᱡᱩᱜᱼᱟ᱾ ᱟᱨ ᱠᱤᱪᱷᱩ ᱢᱤᱫ ᱵᱟᱨ ᱠᱟᱛᱷᱟ ᱠᱚ ᱨᱚᱲᱟ᱾ ᱟᱨ ᱮᱢᱱᱤ ᱨᱮ ᱤᱧ ᱞᱮᱠᱟ ᱡᱟᱦᱟᱸ ᱞᱮᱠᱟ ᱤᱧ ᱱᱚᱨᱢᱟᱞ ᱞᱟᱭᱤᱯᱷ ᱡᱮᱭᱥᱮ ᱰᱮᱞᱤ ᱡᱟᱦᱟᱸ ᱞᱮᱠᱟᱧ ᱛᱟᱦᱮᱱᱟ ᱥᱮ, ᱤᱧ ᱢᱚᱛᱞᱚᱵ ᱰᱮᱞᱤ ᱤᱧᱟᱹᱜ ᱞᱟᱭᱤᱯᱷ ᱨᱮ ᱡᱟᱦᱟᱸ ᱞᱮᱠᱟ ᱪᱟᱞᱟᱜᱼᱟ, ᱛᱚ ᱤᱧ ᱚᱱᱠᱟ ᱜᱮ ᱤᱧ ᱵᱷᱤᱰᱤᱭᱳ ᱨᱮ ᱦᱤᱡᱩᱜ ᱟᱹᱧ ᱥᱮ, ᱟᱨ ᱚᱱᱠᱟ ᱜᱮ ᱤᱧ ᱵᱷᱤᱰᱤᱭᱳ ᱠᱚᱨᱮ ᱛᱚ ᱤᱧᱟᱹᱜ ᱰᱮᱞᱤ ᱞᱟᱭᱤᱯᱷ ᱨᱮ ᱥᱮ᱾ ᱛᱚ ᱱᱚᱝᱠᱟᱱ ᱠᱟᱛᱷᱟ᱾ ᱟᱨ ᱠᱟᱛᱷᱟ ᱦᱩᱭᱱᱟ ᱥᱮ ᱡᱚᱛᱚ ᱤᱢᱯᱚᱥᱤᱵᱚᱞ ᱜᱮᱭᱟ ᱥᱮ ᱵᱷᱤᱰᱤᱭᱳ ᱨᱮ ᱦᱮᱡ ᱠᱟᱛᱮ ᱨᱚᱲ ᱟᱵᱚ ᱢᱤᱫ ᱵᱟᱨ ᱠᱟᱛᱷᱟ ᱭᱟ ᱛᱚ ᱡᱟᱦᱟᱸ ᱟᱵᱚ ᱛᱚ ᱚᱱᱟ ᱡᱚᱛᱚ ᱦᱚᱲ ᱥᱟᱶ ᱵᱟᱝ ᱜᱟᱱᱚᱜᱼᱟ ᱡᱮᱭᱥᱮ᱾ ᱛᱚ ᱱᱚᱜᱼᱚ ᱱᱚᱝᱠᱟᱱ ᱠᱟᱛᱷᱟ᱾ ᱟᱨ ᱵᱟᱠᱷᱟᱱ ᱦᱤᱡᱩᱜ ᱜᱮᱭᱟ ᱠᱚ ᱡᱮᱭᱥᱮ ᱠᱤ ᱟᱭᱳ ᱦᱚᱸ, ᱟᱭᱳ ᱛᱟᱠᱚ ᱦᱚᱸ, ᱟᱨ ᱵᱟᱵᱟ ᱦᱚᱸ ᱮᱢᱱᱤ ᱵᱟᱵᱟ ᱵᱟᱲᱟᱭ ᱜᱮ ᱯᱮ ᱪᱮᱫ ᱞᱮᱠᱟ ᱛᱟᱦᱮᱸ ᱠᱟᱱᱟ ᱵᱷᱤᱰᱤᱭᱳ ᱛᱷᱚᱲᱟ ᱥᱟ ᱟᱜᱟᱨ ᱤᱧ ᱠᱮᱢᱮᱨᱟ ᱱᱚᱝᱠᱟ ᱟᱜᱟᱨ ᱠᱮᱢᱮᱨᱟ ᱟᱡ ᱥᱟᱢᱟᱝ ᱟᱹᱜᱩ ᱠᱟᱜ ᱟᱹᱧ ᱛᱚᱠᱷᱚᱱ ᱯᱩᱨᱟᱹ ᱨᱟᱹᱜᱤ ᱛᱟᱦᱮᱸ ᱵᱟᱵᱟ ᱥᱮ ᱮᱠᱫᱚᱢ ᱵᱟᱝ ᱠᱩᱥᱤ᱾ ᱛᱚ ᱱᱚᱜᱼᱚ ᱱᱚᱝᱠᱟᱱ ᱠᱟᱛᱷᱟ᱾ ᱛᱚ ᱠᱮᱢᱮᱨᱟ ᱥᱟᱢᱟᱝ ᱨᱮ ᱡᱚᱛᱚ ᱵᱟᱵᱚ ᱯᱷᱮᱥ ᱫᱟᱲᱮᱭᱟᱜᱼᱟ ᱥᱮ, ᱛᱚ ᱱᱚᱝᱠᱟᱱ ᱠᱟᱛᱷᱟ ᱠᱟᱱᱟ ᱥᱮ᱾ ᱛᱚ ᱚᱱᱟ ᱞᱟᱹᱜᱤᱫ ᱵᱟᱝ ᱠᱚ ᱦᱮᱡ ᱫᱟᱲᱮᱭᱟᱜᱼᱟ᱾ ᱟᱨ ᱦᱤᱡᱩᱜ ᱜᱮᱭᱟ ᱠᱚ ᱥᱮ, ᱡᱟᱦᱟᱸᱭ ᱥᱟᱡᱟᱣ ᱥᱟᱯᱲᱟᱣ ᱠᱚᱜᱼᱟ ᱛᱚᱠᱷᱚᱱ ᱵᱮᱥ ᱫᱷᱟᱨᱟ ᱠᱚ ᱠᱟᱹᱴᱤᱡ ᱦᱚᱨᱚᱜᱟ, ᱛᱚᱵᱮ ᱮᱱᱟᱝ ᱵᱷᱤᱰᱤᱭᱳ ᱨᱮ ᱦᱮᱡ ᱥᱟᱱᱟ ᱠᱚᱣᱟ, ᱵᱟᱠᱷᱟᱡ ᱮᱢᱱᱤ ᱫᱚ ᱵᱟᱝ ᱦᱮᱡ ᱥᱟᱱᱟ ᱠᱚᱣᱟ᱾ ᱛᱚ ᱚᱱᱟ ᱞᱟᱹᱜᱤᱫ ᱪᱚᱞᱚ ᱢᱮᱱ ᱤᱧ ᱱᱚᱝᱠᱟ ᱮᱱᱮ ᱠᱤ ᱯᱷᱳᱴᱳ ᱛᱷᱨᱩ ᱜᱮ ᱠᱟᱹᱴᱤᱡ ᱟᱯᱮ ᱥᱟᱶ ᱧᱮᱯᱮᱞ ᱦᱚᱪᱚ ᱠᱚᱣᱟᱹᱧ᱾ ᱟᱨ ᱦᱤᱡᱩᱜ ᱠᱷᱟᱱ ᱟᱯᱮ, ᱦᱤᱡᱩᱜ ᱠᱷᱟᱱ ᱠᱚ ᱧᱮᱯᱮᱞ ᱜᱮᱭᱟ ᱵᱚᱱ, ᱨᱚᱯᱚᱲ ᱜᱮᱭᱟ ᱵᱚᱱ, ᱦᱮᱸ ᱥᱮ᱾ ᱟᱨ ᱥᱮ ᱟᱭᱳ ᱟᱨ ᱤᱧ ᱵᱟᱹᱵᱩ ᱛᱟᱹᱠᱤᱱ ᱜᱮ, ᱟᱨ ᱠᱟᱹᱵᱷᱤ ᱠᱟᱹᱵᱷᱤ ᱢᱟᱹᱭ ᱦᱮᱡ ᱛᱚᱨᱟᱜᱼᱟᱭ᱾ ᱟᱨ ᱩᱱᱤ ᱦᱚᱸ ᱟᱜᱟᱨ ᱵᱷᱟᱹᱜᱤ ᱞᱮᱠᱟ ᱦᱚᱨᱚᱜ ᱵᱟᱸᱫᱮ ᱠᱚᱜᱼᱟ ᱛᱚᱠᱷᱚᱱ ᱦᱤᱡᱩᱜᱼᱟ, ᱟᱨ ᱵᱟᱭ ᱮᱢᱱᱤ ᱫᱚ ᱵᱟᱝ ᱜᱮ ᱥᱮ ᱰᱮᱞᱤ ᱰᱮᱞᱤ ᱞᱟᱜᱟᱜᱼᱟ᱾ ᱚᱱᱠᱟ ᱫᱚ ᱵᱟᱝ᱾ ᱴᱷᱤᱠ ᱜᱮᱭᱟ, ᱛᱮᱦᱮᱧ ᱵᱷᱤᱰᱤᱭᱳ ᱠᱚᱫᱚ ᱱᱤᱝᱠᱟᱹ ᱜᱮ ᱛᱟᱦᱮᱸ ᱠᱟᱱᱟ᱾ ᱡᱩᱫᱤ ᱠᱩᱥᱤᱭᱟᱜ ᱠᱷᱟᱱ ᱞᱟᱭᱤᱠ ᱯᱮ, ᱟᱨ ᱪᱮᱱᱮᱞ ᱠᱚ ᱡᱟᱦᱟᱸᱭ ᱠᱚ ᱵᱮᱱᱟᱣ ᱜᱮ ᱪᱮᱱᱮᱞ ᱠᱚ ᱛᱟᱵᱚ ᱥᱟᱵᱥᱠᱨᱟᱭᱤᱵ ᱯᱮ ᱥᱮ᱾ ᱱᱚᱝᱠᱟ ᱠᱟᱹᱡ ᱠᱟᱹᱡ ᱵᱞᱚᱜᱤᱝ ᱠᱚ ᱠᱚᱨᱟᱣ ᱵᱟᱲᱟᱭᱟᱹᱧ ᱥᱮ, ᱟᱨ ᱪᱮᱫ ᱤᱧ ᱪᱤᱠᱟᱹᱭᱟ ᱥᱮ᱾ ᱟᱨ ᱯᱩᱨᱟᱹ ᱠᱷᱟᱨᱟᱯ ᱪᱟᱵᱟᱜ ᱠᱟᱱᱟ ᱵᱮ ᱯᱷᱳᱴᱳ ᱠᱚ ᱥᱮ, ᱚᱱᱟ ᱞᱟᱹᱜᱤᱫ ᱢᱮᱱᱮᱫ ᱪᱚᱞᱚ ᱢᱤᱫᱴᱤᱡ ᱢᱮᱢᱳᱨᱤ ᱞᱮᱠᱟᱛᱮ ᱱᱚᱣᱟ ᱢᱤᱫᱴᱮᱡ ᱱᱚᱣᱟ ᱵᱷᱤᱰᱤᱭᱳ ᱨᱤᱧ ᱟᱹᱜᱩᱭᱟ ᱥᱮ, ᱛᱚ ᱚᱱᱟ ᱤᱧ ᱩᱭᱦᱟᱹᱨ ᱠᱤᱧ ᱥᱮ, ᱛᱚ ᱯᱩᱨᱟᱹ ᱠᱷᱟᱨᱟᱯ ᱪᱟᱵᱟᱜ ᱠᱟᱱᱟ᱾ ᱛᱚ ᱫᱟᱜ ᱚᱱᱟ ᱢᱟ ᱱᱤᱛᱚᱜ ᱡᱟᱹᱯᱩᱫ ᱛᱮ ᱯᱩᱨᱟᱹ ᱤᱭᱟᱹ ᱪᱟᱵᱟᱭᱮᱱᱟ, ᱱᱚᱣᱟ ᱠᱚ ᱧᱮᱞ ᱫᱟᱲᱮᱭᱟᱜ ᱠᱟᱱᱟ ᱯᱮ, ᱯᱩᱨᱟᱹ ᱱᱚᱣᱟ ᱠᱚ ᱪᱷᱟᱰᱟ ᱪᱟᱵᱟᱜ ᱠᱟᱱᱟ, ᱛᱮ ᱯᱩᱨᱟᱹ ᱞᱮᱴ ᱞᱮᱴ ᱪᱟᱵᱟᱜ ᱠᱟᱱᱟ ᱥᱮ᱾